ᱥᱟᱨᱥᱟ ᱵᱷᱩᱴᱤ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱤᱝᱵᱷᱩᱢ ᱠᱟᱹᱱᱤᱢᱚᱦᱚᱞᱤ ᱠᱷᱚᱱ ᱵᱮᱝᱜᱚᱞ ᱵᱚᱰᱟᱨ ᱦᱟᱹᱵᱤᱡ ᱦᱚᱨ ᱵᱟᱹᱲᱤᱡ ᱦᱟᱞᱚᱛ ᱨᱮ᱾ ᱵᱤᱨ ᱫᱟᱨᱮ ᱱᱟᱹᱲᱤ ᱵᱟᱧᱪᱟᱣ ᱫᱚᱦᱚᱭ ᱞᱟᱹᱜᱤᱫ ᱜᱟᱯᱟᱞᱢᱟᱨᱟᱣ ᱟᱥᱟᱢ ᱯᱚᱱᱚᱛ ᱨᱮᱱ ᱥᱟᱱᱛᱟᱞ ᱠᱚ᱾ ᱢᱤᱫ ᱡᱚᱦᱚᱜ ᱚᱯᱮᱨᱟ ᱛᱟᱞᱟᱛᱮ ᱫᱩᱞ ᱫᱩᱞᱟᱹᱣ ᱞᱮᱫ ᱠᱟᱞᱤᱪᱚᱨᱚᱱ ᱢᱩᱨᱢᱩ ᱪᱮᱫ ᱠᱚᱭ ᱞᱟᱹᱭ ᱠᱮᱫᱟ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱩᱨ ᱢᱟᱦᱟ ᱠᱟᱛᱷᱟ ᱥᱟᱦᱟ ᱠᱟᱛᱮ ᱡᱚᱭ ᱡᱚᱦᱟᱨ ᱢᱮᱞᱟ ᱩᱰᱷᱟᱹᱣ ᱮᱱᱟ᱾ ᱱᱤᱛ ᱦᱟᱹᱵᱤᱡ ᱛᱮ ᱱᱚᱝᱠᱟᱱ ᱪᱤᱛᱟᱹᱨ ᱵᱟᱝ ᱧᱮᱞ ᱟᱠᱟᱱᱟ, ᱪᱷᱟᱛᱤᱠ ᱡᱟᱹᱛᱤ ᱟᱛᱳ ᱨᱮᱱᱟᱜ ᱦᱚᱨ ᱰᱟᱦᱟᱨ ᱵᱟᱹᱲᱤᱡ ᱦᱟᱞᱚᱛ ᱨᱮ ᱢᱮᱱᱟᱜᱼᱟ᱾ ᱥᱚᱢᱚᱭ ᱨᱮ ᱢᱚᱱᱮ ᱦᱩᱭᱩᱜᱼᱟ, ᱪᱷᱟᱛᱤᱠ ᱢᱚᱛᱚᱣᱟᱜ ᱵᱷᱳᱴ ᱛᱮᱜᱮ ᱡᱤᱛᱟᱹᱜ ᱠᱟᱱᱟ ᱠᱚ ᱡᱚᱱᱚᱯᱨᱚᱛᱤᱱᱤᱫᱷᱤ ᱠᱚ᱾ ᱦᱚᱲ ᱦᱚᱯᱚᱱ ᱠᱚᱫᱚ ᱵᱷᱳᱴ ᱜᱮ ᱵᱟᱝ ᱠᱚ ᱮᱢᱮᱫ ᱠᱟᱱ ᱞᱮᱠᱟ᱾ ᱡᱚᱛᱚ ᱡᱟᱭᱜᱟ ᱨᱮ ᱮᱲᱮ ᱠᱟᱛᱮ ᱫᱚᱦᱚ ᱵᱚᱱ ᱨᱮᱱᱟᱜ ᱠᱟᱹᱨᱤᱫᱷᱟᱹᱱ ᱜᱮ ᱧᱮᱞᱚᱜᱚᱜᱼᱟ᱾ ᱥᱟᱱᱛᱟᱲ ᱠᱚ ᱵᱷᱳᱴ ᱨᱮ ᱡᱤᱛᱟᱹᱣ ᱠᱟᱛᱮ ᱟᱯᱱᱟᱨ ᱡᱟᱹᱛᱤ ᱞᱟᱹᱜᱤᱫ ᱪᱮᱛᱟᱱ ᱞᱩᱴᱤ ᱛᱮᱠᱚ ᱨᱚᱲᱟ᱾ ᱯᱩᱨᱵᱚ ᱥᱤᱝᱵᱷᱩᱢ ᱡᱮᱞᱟ ᱨᱮᱱᱟᱜ ᱠᱟᱱᱤᱢᱚᱦᱚᱞᱤ ᱠᱷᱚᱱ ᱵᱮᱝᱜᱚᱞ ᱵᱚᱰᱟᱨ ᱫᱷᱟᱹᱵᱤᱡ ᱪᱟᱞᱟᱣ ᱦᱤᱡᱩᱜ ᱦᱚᱨ ᱮᱠᱟᱞ ᱜᱮ ᱵᱟᱹᱲᱤᱡ ᱦᱟᱞᱚᱛ ᱨᱮ ᱢᱮᱱᱟᱜᱼᱟ᱾ ᱱᱚᱣᱟ ᱤᱫᱤ ᱠᱟᱛᱮ ᱥᱟᱹᱜᱩᱱ ᱠᱷᱚᱵᱚᱨᱤᱭᱟᱹ ᱠᱮᱢᱮᱨᱟ ᱥᱟᱢᱟᱝ ᱨᱮ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱯᱩᱨᱵᱚ ᱥᱤᱝᱵᱷᱩᱢ ᱠᱟᱱᱤᱢᱚᱦᱚᱞᱤ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ ᱜᱚᱢᱠᱮ, ᱟᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱨᱟᱫᱷᱟᱱᱟᱛᱷ ᱢᱩᱨᱢᱩ᱾ ᱟᱹᱞᱤᱧ ᱵᱮᱱᱫ ᱜᱨᱟᱢ ᱯᱚᱧᱪᱟᱭᱮᱛ ᱨᱤᱱᱤᱡ ᱢᱩᱠᱷᱤᱭᱟᱹ ᱯᱨᱚᱛᱤᱱᱤᱫᱷᱤ ᱦᱤᱥᱟᱹᱵ ᱛᱮ ᱫᱮᱠᱷᱵᱷᱟᱞ ᱮᱫᱟᱞᱤᱧ᱾ ᱟᱪᱪᱷᱟ, ᱱᱚᱣᱟ ᱵᱮᱸᱛ ᱯᱚᱧᱪᱟᱭᱮᱛ ᱨᱮ ᱠᱟᱲᱤ ᱢᱚᱦᱞᱤ ᱠᱷᱚᱱ ᱳᱭᱮᱥᱴ ᱵᱮᱝᱜᱚᱞ ᱵᱚᱰᱟᱨ ᱫᱷᱟᱹᱵᱤᱡ, ᱢᱩᱱᱤᱭᱟᱫᱟ ᱪᱚᱠ ᱡᱟᱦᱟᱸ, ᱟᱹᱰᱤ ᱫᱤᱱ ᱠᱷᱚᱱ ᱦᱚᱨ ᱨᱮᱱᱟᱜ ᱦᱟᱞᱚᱛ ᱟᱹᱰᱤ ᱜᱮ ᱵᱮᱵᱟᱹᱲᱤᱡᱼᱟ᱾ ᱱᱚᱣᱟ ᱵᱟᱨᱮᱛᱮ ᱪᱮᱫ ᱞᱟᱹᱭᱟᱵᱤᱱ? ᱱᱚᱣᱟ ᱡᱟᱦᱟᱸ ᱡᱮᱴᱩᱠᱩ ᱨᱟᱥᱛᱟ ᱵᱟᱹᱠᱤ ᱢᱮᱱᱟᱜᱼᱟ ᱱᱟᱝ, ᱟᱹᱰᱤ ᱜᱟᱱ ᱠᱷᱟᱨᱟᱯ ᱜᱮᱭᱟ᱾ ᱛᱚ ᱱᱚᱣᱟ ᱟᱹᱞᱤᱧᱟᱜ ᱯᱚᱧᱪᱟᱭᱮᱛ ᱟᱣᱛᱟ ᱢᱚᱫᱽᱫᱷᱮ ᱨᱮ ᱵᱟᱝ ᱯᱟᱲᱟᱜ ᱠᱟᱱᱟ, ᱢᱟᱱᱮ ᱠᱟᱹᱢᱤ ᱠᱷᱮᱛᱨᱮ ᱨᱮ ᱵᱟᱝ ᱯᱟᱲᱟᱜ ᱠᱟᱱᱟ᱾ ᱟᱹᱰᱤ ᱢᱟᱨᱟᱝ ᱡᱳᱡᱚᱱᱟ ᱛᱚ, ᱛᱚ ᱡᱟᱨ ᱯᱷᱚᱞᱮ ᱟᱫᱚ ᱱᱚᱣᱟ ᱥᱠᱤᱢ ᱫᱚ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱠᱷᱚᱱᱟᱜ ᱵᱮᱱᱟᱣ ᱞᱟᱹᱜᱤᱫ ᱚᱱᱟ ᱡᱮᱞᱟ ᱟᱵᱮᱫᱚᱱ ᱠᱚᱨᱟᱣ ᱦᱩᱭ ᱟᱠᱟᱱᱟ᱾ ᱜᱨᱟᱢ ᱥᱚᱵᱷᱟ ᱠᱟᱛᱮ ᱵᱟᱨ ᱵᱟᱨ ᱮᱢ ᱦᱩᱭ ᱟᱠᱟᱱᱟ᱾ ᱫᱮᱠᱷᱟ ᱡᱟᱠ ᱛᱤᱥ ᱠᱚᱛᱮ ᱚᱱᱟ ᱵᱤᱵᱷᱟᱜᱤᱭᱚ ᱯᱨᱚᱠᱨᱤᱭᱟ ᱚᱱᱟ ᱥᱤᱠᱨᱤᱛᱤ ᱫᱚᱠᱚ ᱮᱢ ᱮᱫᱟ᱾ ᱟᱪᱪᱷᱟ, ᱚᱱᱟ ᱟᱵᱮᱫᱚᱱ ᱫᱚ ᱛᱤᱥ ᱠᱚᱨᱟᱣ ᱦᱩᱭ ᱟᱠᱟᱱᱟ? ᱟᱵᱮᱫᱚᱱ ᱦᱩᱭ ᱜᱚᱫ ᱮᱱᱟ ᱢᱚᱴᱟᱢᱩᱴᱤ ᱢᱟᱥ ᱪᱷᱮᱠ ᱦᱩᱭ ᱜᱚᱫ ᱮᱱᱟ᱾ ᱟᱪᱪᱷᱟ, ᱚᱱᱟ ᱠᱤ ᱛᱩᱱᱠᱷᱤ ᱛᱚᱞᱟᱥ ᱟᱠᱟᱫ ᱵᱤᱱ ᱚᱱᱟ ᱵᱟᱠᱷᱨᱟ ᱛᱮ? ᱦᱮᱸ, ᱚᱱᱟ ᱛᱩᱱᱠᱷᱤ ᱛᱚᱞᱟᱥ ᱠᱚᱨᱟᱣ ᱦᱩᱭ ᱟᱠᱟᱱᱟ᱾ ᱛᱚ ᱡᱟᱦᱟᱸ ᱞᱮᱠᱟ ᱵᱤᱵᱷᱟᱜᱽ ᱨᱮᱱᱟᱜ ᱢᱟᱱᱮ ᱠᱷᱚᱵᱚᱨ ᱢᱮᱱᱟᱜ ᱟᱱᱟᱝ ᱡᱮ ᱟᱹᱰᱤᱴᱟᱜ ᱠᱟᱹᱢᱤ ᱢᱟᱲᱟᱝ ᱜᱚᱫ ᱟᱠᱟᱱᱟ, ᱠᱤᱪᱷᱩ ᱴᱮᱠᱱᱤᱠᱮᱞ ᱤᱥᱩ ᱠᱷᱟᱹᱛᱤᱨ ᱠᱟᱹᱡ ᱟᱠᱚᱴ ᱟᱠᱟᱱᱟ ᱟᱨᱠᱤ᱾ ᱛᱟᱦᱚᱞᱮ ᱚᱱᱟ ᱦᱚᱨ ᱛᱮ ᱦᱤᱡᱩᱜ ᱥᱮᱱᱚᱜ ᱦᱚᱲ ᱠᱚ ᱪᱮᱫ ᱥᱟᱸᱫᱮᱥ ᱮᱢᱟ ᱠᱚᱣᱟ ᱵᱤᱱ ᱱᱚᱣᱟ ᱦᱚᱨ ᱵᱟᱨᱮᱛᱮ? ᱱᱚᱜᱼᱚᱭ ᱡᱟᱦᱟᱸ, ᱤᱱᱟᱹ ᱜᱮᱞᱤᱧ ᱢᱮᱱᱟ, ᱟᱹᱞᱤᱧ ᱥᱛᱚᱨ ᱠᱷᱚᱱᱟᱜ ᱟᱹᱞᱤᱧ ᱮᱢᱱᱤ ᱥᱟᱫᱷᱟᱨᱚᱱ ᱪᱟᱞᱟᱣ, ᱢᱟᱱᱮ ᱡᱚᱱᱚᱥᱟᱫᱷᱟᱨᱚᱱ ᱪᱟᱞᱟᱜ ᱞᱮᱠᱟ ᱠᱤᱪᱷᱩ ᱞᱤᱧ ᱵᱮᱵᱚᱥᱛᱷᱟ ᱞᱮᱫᱼᱟ, ᱩᱱᱠᱩᱣᱟᱜ ᱦᱟᱨᱠᱮᱛ ᱠᱚ ᱧᱮᱞ ᱵᱟᱲᱟ ᱠᱟᱛᱮ᱾ ᱛᱚ ᱟᱹᱞᱤᱧ ᱪᱮᱥᱴᱟᱭ ᱫᱟᱞᱤᱧ ᱟᱹᱞᱤᱧ ᱱᱤᱡᱮᱨᱟᱜ ᱛᱷᱮᱠᱮ ᱢᱚᱴᱟᱢᱩᱴᱤ ᱥᱟᱢᱟᱝ ᱢᱟᱨᱪ ᱛᱮ, ᱢᱟᱨᱪ ᱱᱟᱣᱟ ᱥᱮᱥᱚᱱ ᱡᱟᱦᱟᱸ ᱪᱟᱹᱞᱩᱜ ᱠᱟᱱᱟ ᱦᱟᱸᱜ, ᱚᱱᱟ ᱢᱟᱨᱪ ᱱᱟᱣᱟ ᱥᱮᱥᱚᱱ ᱨᱮ ᱠᱟᱹᱢᱤ ᱠᱚ ᱱᱟᱣᱟ ᱠᱟᱨᱛᱮ ᱠᱷᱩᱞᱟᱹᱜᱼᱟ᱾ ᱤᱱᱛᱮ ᱟᱹᱞᱤᱧ ᱛᱩᱱᱠᱷᱤ ᱛᱚᱞᱟᱥ ᱠᱟᱛᱮ ᱞᱚᱜᱚᱱ ᱚᱱᱟ ᱡᱟᱛᱮ ᱵᱮᱱᱟᱜ ᱢᱟ, ᱚᱱᱟ ᱨᱮᱱᱟᱜ ᱢᱟᱱᱮ ᱠᱩᱨᱩᱢᱩᱴᱩᱭᱟᱞᱤᱧ᱾ ᱱᱤᱛ ᱠᱟᱛᱮ ᱧᱮᱞᱚᱜ ᱠᱟᱱᱟ, ᱵᱤᱨ ᱫᱟᱨᱮ ᱱᱟᱹᱲᱤ ᱩᱡᱟᱹᱲ ᱠᱟᱛᱮ ᱟᱹᱰᱤ ᱞᱮᱠᱟᱱᱟᱜ ᱵᱮᱱᱟᱣᱚᱜ ᱠᱟᱱᱟ᱾ ᱠᱟᱹᱣᱰᱤ ᱫᱟᱲᱮ ᱢᱮᱱᱟᱜ ᱟᱱ ᱠᱚ ᱡᱚᱵᱚᱨ ᱫᱚᱠᱷᱚᱞ ᱠᱟᱛᱮ ᱦᱳᱴᱮᱞ, ᱨᱮᱥᱴᱩᱨᱮᱱᱴ, ᱞᱚᱡᱽ ᱵᱮᱱᱟᱣ ᱨᱮᱱᱟᱜ ᱰᱚᱜᱚᱨ ᱦᱚᱸ ᱟᱸᱡᱚᱢᱚᱜ ᱠᱟᱱᱟ᱾ ᱢᱮᱱᱠᱷᱟᱱ ᱟᱥᱟᱢ ᱯᱚᱱᱚᱛ ᱨᱮ ᱡᱩᱫᱟᱹ ᱢᱤᱫ ᱪᱤᱛᱟᱹᱨ ᱧᱮᱞ ᱮᱱᱟ, ᱚᱠᱟ ᱫᱚ ᱥᱚᱨᱠᱟᱨ ᱯᱟᱦᱴᱟ ᱠᱷᱚᱱ ᱦᱚᱸ ᱵᱟᱝ ᱠᱚ ᱦᱩᱫᱤᱥ ᱟᱠᱟᱫ ᱥᱮ ᱵᱟᱝ ᱠᱚ ᱜᱚᱨᱚᱡᱽ ᱟᱠᱟᱫᱟ᱾ ᱟᱥᱟᱢ ᱯᱚᱱᱚᱛ ᱪᱤᱨᱟᱠ ᱡᱮᱞᱟ ᱥᱟᱱᱛᱤᱯᱩᱨ ᱛᱷᱟᱱᱟ ᱛᱤᱨᱤ ᱨᱮ ᱢᱮᱱᱟᱜ ᱜᱟᱨᱜᱷᱩᱴᱩ ᱥᱟᱶᱛᱮ ᱦᱚᱨᱤᱱ ᱪᱤᱨᱟᱠ, ᱵᱮᱝᱜᱚᱞ ᱵᱚᱥᱛᱤ, ᱡᱟᱨᱢᱮᱴ ᱴᱚᱞᱟ ᱟᱨ ᱪᱮᱛᱟᱱ ᱜᱟᱨᱜᱷᱩᱴᱩ, ᱱᱚᱣᱟ ᱢᱚᱬᱮ ᱜᱚᱴᱟᱝ ᱟᱛᱩ ᱢᱤᱞᱟᱹᱣ ᱠᱟᱛᱮ ᱢᱤᱫ ᱫᱩᱯᱲᱩᱵ ᱦᱩᱭ ᱮᱱᱟ᱾ ᱚᱱᱟ ᱫᱩᱯᱲᱩᱵ ᱨᱮ ᱟᱹᱰᱤ ᱱᱟᱯᱟᱭ ᱫᱤᱥ ᱦᱩᱫᱤᱥ ᱨᱮᱱᱟᱜ ᱴᱷᱟᱲ ᱜᱚᱴᱟ ᱟᱠᱟᱱᱟ᱾ ᱵᱤᱨ ᱫᱟᱨᱮ ᱱᱟᱹᱲᱤ ᱵᱟᱧᱪᱟᱣ ᱛᱟᱦᱮᱸ ᱞᱮᱱᱠᱷᱟᱱ ᱟᱯᱱᱟᱨ ᱦᱚᱸ ᱵᱟᱧᱪᱟᱣ ᱮᱢ ᱛᱟᱦᱮᱱᱟ᱾ ᱡᱚᱛᱚᱣᱟᱜ ᱢᱟᱜ ᱩᱡᱟᱹᱲ ᱞᱮᱠᱷᱟᱱ ᱵᱟᱧᱪᱟᱣ ᱰᱟᱦᱟᱨ ᱜᱮᱢ ᱟᱫᱟ᱾ ᱮᱱᱟᱱ ᱦᱤᱞᱳᱜ ᱠᱷᱚᱱ ᱜᱮ ᱟᱵᱚ ᱟᱹᱫᱤᱵᱟᱹᱥᱤ ᱥᱟᱱᱛᱟᱞ ᱠᱚ ᱵᱤᱨ ᱫᱟᱨᱮ ᱱᱟᱹᱲᱤ ᱵᱟᱧᱪᱟᱣ ᱫᱚᱦᱚ ᱟᱹᱜᱩ ᱟᱠᱟᱫᱟ᱾ ᱱᱤᱛ ᱦᱚᱸ ᱟᱨ ᱫᱟᱨᱟᱭ ᱠᱟᱱ ᱫᱤᱱ ᱨᱮᱦᱚᱸ ᱟᱵᱚ ᱜᱮᱵᱚᱱ ᱵᱟᱧᱪᱟᱣᱟ᱾ ᱵᱤᱨ ᱫᱟᱨᱮ ᱱᱟᱹᱲᱤ ᱥᱟᱶᱛᱮ ᱥᱟᱹᱜᱟᱹᱭ ᱟᱯᱱᱟᱨ ᱜᱤᱫᱟᱹᱨ ᱞᱮᱠᱟ ᱢᱮᱱᱟᱜ ᱛᱟᱵᱚᱱᱟ, ᱢᱮᱱᱠᱷᱟᱱ ᱵᱟᱦᱟᱨᱤ ᱠᱚ ᱥᱤᱧ ᱤᱫᱤ ᱠᱚ ᱜᱩᱱᱟᱹᱱᱮᱫ ᱠᱟᱱᱟ᱾ ᱚᱠᱟ ᱞᱮᱠᱟᱨᱮ ᱚᱱᱟ ᱠᱷᱚᱱ ᱠᱚ ᱪᱷᱩᱰᱟᱹᱨ ᱵᱚᱱᱟ? ᱜᱟᱞᱢᱟᱨᱟᱣ ᱨᱮ ᱪᱮᱫ ᱠᱚ ᱴᱷᱟᱲ ᱜᱚᱴᱟ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱜᱩᱱᱢᱟᱱ ᱥᱟᱨᱦᱟᱣ ᱮᱢᱟᱵᱚᱱ ᱠᱟᱹᱱᱟᱹᱧ᱾ ᱟᱨ ᱚᱱᱟ ᱮᱢ ᱥᱟᱞᱟᱜ ᱛᱮ ᱚᱠᱟ ᱠᱚᱨᱮ ᱢᱤᱫ ᱵᱟᱨ ᱤᱧ ᱨᱚᱲ ᱠᱚᱨᱮᱧ ᱛᱟᱨ ᱟᱱᱛᱟᱨ ᱞᱮᱠᱷᱟᱡ ᱥᱮ ᱦᱩᱫᱤᱥ ᱛᱮ ᱠᱷᱟᱴᱚ ᱞᱮᱠᱷᱟᱡ, ᱵᱟᱹᱲᱛᱤ ᱮᱢᱟᱱ ᱞᱮᱠᱷᱟᱡ, ᱤᱠᱟᱹ ᱪᱮᱫ ᱠᱟᱱ ᱛᱟᱵᱚᱱ, ᱟᱨ ᱡᱟᱛᱮ ᱡᱮᱢᱚᱱ ᱡᱚᱛᱚ ᱛᱮᱵᱚᱱ ᱦᱩᱫᱤᱥ ᱛᱟᱞᱟᱭ ᱟᱨ ᱡᱚᱛᱚ ᱜᱮᱵᱚᱱ ᱚᱞ ᱥᱚᱞᱦᱟ ᱢᱤᱞᱟᱹᱣ ᱠᱟᱛᱮ ᱦᱟᱸᱜ ᱡᱟᱦᱟᱸ ᱵᱚᱱ ᱜᱚᱴᱟ ᱦᱮᱡ ᱠᱟᱛᱮ ᱡᱟᱦᱟᱸ ᱵᱚᱱ ᱠᱩᱨᱩᱢᱩᱴᱩᱭᱮᱫ ᱠᱟᱱ᱾ ᱛᱚᱵᱮᱧ ᱨᱚᱲ ᱛᱟᱵᱚᱱᱟ᱾ ᱛᱚᱵᱮ ᱟᱥᱚᱞ ᱡᱚᱥ ᱢᱚᱛᱞᱚᱵ ᱛᱮᱫ ᱫᱚ ᱱᱤᱭᱟᱹ ᱠᱟᱱ ᱛᱟᱵᱚᱱᱟ, ᱛᱮᱦᱮᱧ ᱟᱵᱚ ᱛᱤᱱᱟᱹᱜ ᱥᱚᱱ ᱛᱟᱦᱮᱸ ᱠᱟᱱᱟ ᱭᱟ? ᱟᱵᱚ ᱚᱠᱟᱴᱟᱜ ᱥᱚᱱ ᱨᱮᱵᱚᱱ ᱵᱚᱞᱚ ᱠᱟᱱᱟ? 2000 ᱛᱤᱱᱟᱹᱜ ᱨᱮ ᱛᱟᱦᱮᱸ ᱠᱟᱱᱟ? ᱮᱱ ᱨᱮᱦᱚᱸ ᱡᱟᱭᱦᱳᱠ, ᱟᱵᱚ ᱚᱠᱟᱴᱟᱜ ᱱᱚᱣᱟ ᱵᱟᱱᱟᱨ ᱴᱚᱞᱟ ᱥᱮ ᱯᱮᱱᱮ ᱴᱚᱞᱟ ᱛᱮ, ᱚᱠᱟ ᱢᱚᱬᱮ ᱜᱚᱴᱮᱡ ᱴᱚᱞᱟ ᱛᱮ ᱛᱮᱦᱮᱧ ᱚᱱᱟ ᱞᱟᱦᱟᱨᱮ ᱦᱩᱨᱤᱧᱪᱟᱨᱟ, ᱜᱟᱸᱰᱮ ᱠᱩᱞᱦᱤ, ᱞᱟᱛᱟᱨ ᱴᱚᱞᱟ, ᱡᱟᱨᱢᱮᱱ ᱴᱚᱞᱟ ᱥᱟᱶ ᱥᱮᱞᱮᱫ ᱠᱟᱛᱮ ᱱᱚᱣᱟ ᱵᱤᱨ ᱯᱟᱠᱟᱲ᱾ ᱟᱪᱪᱷᱟ, ᱛᱮᱦᱮᱧ ᱱᱚᱣᱟ ᱵᱤᱨ ᱟᱲᱮ ᱨᱮ ᱩᱱᱟᱹᱜ ᱰᱷᱮᱨ ᱦᱚᱲ ᱯᱮ ᱡᱟᱣᱨᱟ ᱞᱮᱱ ᱥᱮ ᱯᱮ ᱜᱟᱞᱢᱟᱨᱟᱣ ᱠᱮᱫᱟ, ᱪᱮᱫ ᱯᱮ ᱜᱟᱞᱢᱟᱨᱟᱣ ᱠᱮᱫᱟ? ᱛᱚᱵᱮ ᱟᱞᱮ ᱞᱮ ᱜᱟᱞᱢᱟᱨᱟᱣ ᱠᱮᱫ ᱫᱚ, ᱱᱚᱣᱟ ᱵᱤᱨ ᱟᱲᱮ ᱨᱮᱞᱮ ᱡᱟᱨᱣᱟ ᱟᱠᱟᱱ ᱟᱨ ᱡᱟᱨᱣᱟ ᱠᱟᱛᱮ ᱜᱮᱞᱮ ᱜᱟᱞᱢᱟᱨᱟᱣ ᱠᱮᱫ, ᱱᱚᱣᱟ ᱵᱤᱨ ᱵᱤᱥᱚᱭ ᱛᱮᱜᱮ ᱞᱮ ᱜᱟᱞᱢᱟᱨᱟᱣ ᱠᱟᱜᱼᱟ᱾ ᱱᱚᱣᱟ ᱛᱮᱜᱮ ᱞᱮ ᱜᱟᱞᱢᱟᱨᱟᱣ ᱠᱮᱫᱟ, ᱱᱚᱜᱼᱚᱭ ᱟᱵᱚ ᱮᱞᱟᱠᱟ ᱨᱮ ᱛᱮᱦᱮᱧ ᱮᱠᱟᱞ ᱵᱤᱨ ᱯᱟᱠᱟᱲ ᱡᱚᱛᱚ ᱮᱠᱟᱞ ᱴᱟᱺᱰᱤ ᱪᱟᱵᱟᱜ ᱠᱟᱱᱟ᱾ ᱟᱨ ᱱᱚᱣᱟ ᱱᱚᱜᱼᱚᱭ ᱧᱮᱞᱚᱜ ᱠᱟᱱ, ᱱᱚᱣᱟ ᱫᱚ ᱟᱞᱮ ᱜᱟᱲ ᱜᱷᱩᱴᱩ ᱵᱤᱨ ᱞᱮ ᱢᱮᱛᱟᱜᱼᱟ᱾ ᱟᱨ ᱱᱚᱣᱟ ᱵᱤᱨ ᱫᱚ ᱱᱤᱛ ᱠᱷᱚᱡ ᱵᱟᱹᱱᱩᱜᱼᱟ, ᱮᱱᱟᱱ ᱟᱹᱰᱤ ᱡᱩᱜᱽ ᱵᱟᱵᱟ ᱵᱤᱫᱟᱹᱞ ᱠᱷᱚᱡ ᱢᱮᱱᱟᱜᱼᱟ᱾ ᱟᱨ ᱟᱞᱮ ᱱᱚᱣᱟ ᱛᱮᱜᱮ ᱞᱮ ᱠᱩᱨᱩᱢᱩᱴᱩ ᱠᱟᱛᱮ ᱞᱮ ᱵᱟᱧᱪᱟᱣ ᱞᱟᱹᱜᱤᱫ ᱞᱮ ᱠᱩᱨᱩᱢᱩᱴᱩ ᱠᱟᱜᱼᱟ ᱟᱨ ᱞᱮ ᱜᱟᱞᱢᱟᱨᱟᱣ ᱠᱮᱫᱟ, ᱵᱤᱨ ᱯᱟᱠᱟᱲ ᱵᱟᱧᱪᱟᱣ ᱫᱚᱦᱚᱭᱟᱵᱚᱱ ᱱᱚᱣᱟ ᱡᱟᱦᱟᱸ ᱞᱮᱠᱟᱛᱮ, ᱟᱨ ᱵᱟᱠᱷᱟᱡ ᱩᱡᱟᱹᱲᱚᱜ ᱠᱟᱱᱟ᱾ ᱟᱨ ᱵᱤᱨ ᱯᱟᱠᱟᱲ ᱵᱟᱧᱪᱟᱣ ᱞᱮᱠᱷᱟᱱ ᱱᱩᱱᱟᱹᱜ ᱢᱟᱨᱟᱝ ᱦᱚᱭ ᱫᱟᱜ ᱟᱹᱰᱤ ᱢᱟᱨᱟᱝ ᱟᱠᱚᱨᱥᱚᱱ ᱦᱩᱭᱩᱜ ᱠᱟᱱᱟ ᱟᱨ ᱡᱟᱹᱲᱤᱭᱮᱫᱟᱭ᱾ ᱟᱫᱚ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ ᱟᱨ ᱟᱯᱮ ᱯᱮ ᱵᱟᱧᱪᱟᱣᱟ ᱪᱮᱫᱟᱜ? ᱢᱮᱱᱠᱷᱟᱱ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ, ᱢᱮᱱᱠᱷᱟᱱ ᱵᱟᱝ ᱫᱚ ᱵᱚᱥᱛᱤ ᱛᱟᱞᱟᱨᱮ ᱢᱮᱱᱟᱜ ᱤᱭᱟᱹᱛᱮ ᱱᱚᱣᱟ ᱵᱟᱠᱚ ᱰᱤᱭᱩᱴᱤ ᱛᱤᱭᱳᱜ ᱠᱟᱜᱼᱟ ᱛᱮᱦᱮᱧ ᱫᱷᱟᱹᱨᱤᱡ ᱛᱮ᱾ ᱟᱫᱚ ᱚᱱᱟ ᱛᱮᱜᱮ ᱞᱮ ᱛᱮᱦᱮᱧ ᱟᱞᱮᱭᱟᱜ ᱵᱚᱥᱛᱤ ᱨᱮᱱ ᱢᱟᱺᱡᱷᱤ ᱯᱟᱨᱟᱱᱤᱠ ᱵᱚᱜᱫᱚᱞ ᱟᱥᱮᱨ ᱡᱳᱜᱟᱡᱳᱜᱽ ᱠᱟᱛᱮ ᱜᱮ, ᱢᱟᱱᱮ, ᱟᱞᱮᱭᱟᱜ ᱤᱭᱟᱹ ᱮᱠᱚᱛᱟ ᱞᱮᱠᱟᱛᱮ ᱱᱚᱣᱟ ᱞᱮ ᱢᱮᱱ ᱠᱮᱫᱟ, ᱡᱟᱦᱟᱸ ᱞᱮᱠᱟᱛᱮ ᱵᱚᱱ ᱨᱩᱠᱷᱤᱭᱟᱹ ᱫᱚᱦᱚᱭᱟ ᱟᱨ ᱵᱚᱱ ᱵᱟᱧᱪᱟᱣ ᱫᱚᱦᱚᱭᱟ᱾ ᱟᱫᱚ ᱡᱟᱦᱟᱸᱭ ᱠᱚ ᱢᱟᱜᱟ ᱩᱱᱠᱩ ᱯᱮ ᱥᱟᱵ ᱞᱮᱠᱚ ᱠᱷᱟᱡ? ᱥᱟᱵ ᱠᱚᱣᱟᱞᱮ ᱟᱨ ᱞᱮ ᱰᱟᱸᱰᱚᱢ ᱠᱚᱣᱟ, ᱤᱭᱟᱹ, ᱢᱟᱱᱮ, ᱰᱟᱸᱰᱚᱢ ᱢᱟᱱᱮ ᱥᱟᱵ ᱞᱮᱠᱚ ᱠᱷᱟᱡ, ᱢᱟᱱᱮ, ᱯᱷᱚᱨᱮᱥᱴ ᱴᱷᱮᱡ ᱞᱮ ᱡᱤᱢᱟᱹ ᱠᱚᱣᱟ᱾ ᱟᱫᱚ ᱛᱤᱱᱟᱹᱜ ᱟᱛᱳ ᱨᱮ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ᱾ ᱟᱨ ᱛᱮᱦᱮᱧ ᱛᱤᱱᱟᱹᱜ ᱟᱛᱳ ᱨᱮᱱ ᱦᱚᱲ ᱯᱮ ᱡᱟᱣᱨᱟ ᱞᱮᱱᱟ? ᱛᱮᱦᱮᱧ ᱯᱩᱱ ᱢᱚᱬᱮ ᱴᱚᱞᱟ ᱨᱮᱱ ᱦᱚᱲ ᱞᱮ ᱡᱟᱨᱣᱟ ᱞᱮᱱᱟ᱾ ᱜᱟᱲ ᱜᱷᱩᱴᱩ, ᱞᱟᱛᱟᱨ ᱜᱟᱲ ᱜᱷᱩᱴᱩ, ᱪᱮᱛᱟᱱ ᱜᱟᱲ ᱜᱷᱩᱴᱩ, ᱦᱟᱱᱮ ᱡᱟᱨᱢᱮᱱ ᱜᱟᱡᱟᱲ, ᱦᱩᱨᱤᱧ ᱪᱟᱨᱟ, ᱱᱩᱱᱟᱹᱜ ᱢᱟᱨᱟᱝ ᱦᱚᱲ ᱨᱮᱱ ᱡᱟᱨᱣᱟ, ᱴᱚᱞᱟ ᱨᱮᱱ ᱨᱟᱡᱽᱡᱚ ᱞᱮ ᱡᱟᱨᱣᱟ ᱞᱮᱱ ᱠᱟᱛᱮ ᱱᱚᱣᱟ ᱞᱮ ᱤᱭᱟᱹ ᱠᱟᱜᱼᱟ᱾ ᱮᱠᱚᱛᱟ ᱟᱞᱮ ᱯᱩᱨᱟᱹᱣ ᱜᱮᱭᱟᱞᱮ, ᱟᱨ ᱡᱟᱦᱟᱸᱭ ᱠᱚ ᱢᱟᱜᱟ, ᱟᱞᱮ ᱥᱚᱨᱠᱟᱨ ᱴᱷᱮᱱ ᱞᱮ ᱡᱤᱢᱟᱹ ᱠᱚᱣᱟ᱾ ᱱᱩᱱᱟᱹᱜ ᱫᱷᱟᱹᱨᱤᱡ ᱠᱮᱥ ᱟᱞᱮ ᱵᱚᱨᱪᱚᱝ, ᱠᱮᱥ ᱫᱷᱟᱹᱨᱤᱡ ᱞᱮ ᱟᱞᱮ ᱞᱮ ᱤᱭᱟᱹᱣ ᱠᱟᱜᱼᱟ᱾ ᱟᱨ ᱵᱟᱠᱷᱟᱡ ᱱᱚᱣᱟ ᱵᱤᱨ ᱩᱡᱟᱹᱲᱚᱜ ᱠᱟᱱᱟ᱾ ᱟᱨ ᱵᱤᱨ ᱯᱟᱠᱟᱲ ᱵᱟᱹᱱᱩᱜᱼᱟ, ᱱᱤᱭᱟᱹ ᱟᱰᱮ ᱯᱟᱥᱮ ᱵᱟᱹᱱᱩᱜᱼᱟ᱾ ᱱᱚᱜᱼᱚᱭ ᱧᱮᱞᱚᱜ ᱠᱟᱱᱟ ᱨᱟᱭᱯᱩᱨ, ᱠᱩᱥᱩᱢᱫᱤᱥᱟ ᱥᱮᱫ ᱛᱮ ᱪᱮᱫ ᱠᱚ ᱥᱟᱱᱟᱢ ᱧᱮᱞ ᱧᱮᱞ ᱛᱮᱞᱮ ᱟᱫ ᱪᱟᱵᱟ ᱠᱮᱫᱟ᱾ ᱟᱫᱚ ᱱᱚᱣᱟ ᱵᱤᱨ ᱡᱩᱫᱤ ᱵᱟᱞᱮ ᱵᱟᱧᱪᱟᱣ ᱞᱮᱠᱷᱟᱡ, ᱟᱞᱮ ᱱᱚᱣᱟ ᱠᱷᱚᱡ ᱡᱟᱜᱮ ᱜᱚᱡ ᱰᱟᱹᱨ ᱠᱚ ᱥᱮ ᱜᱚᱡ ᱫᱟᱨᱮ ᱠᱚ, ᱥᱟᱦᱟᱱ ᱥᱟᱠᱟᱢ ᱠᱚᱞᱮ ᱟᱹᱜᱩ ᱫᱟᱲᱮᱭᱟᱜ ᱠᱟᱱᱟ, ᱢᱮᱱᱠᱷᱟᱱ ᱡᱤᱣᱮᱫ ᱫᱟᱨᱮ ᱢᱟᱜ ᱫᱚ ᱟᱞᱮ ᱫᱚ ᱵᱟᱞᱮ ᱥᱟᱦᱟᱣᱟ ᱟᱨ ᱵᱟᱞᱮ ᱟᱸᱜᱚᱪᱟ, ᱟᱨ ᱟᱞᱮ ᱦᱚᱸ ᱵᱟᱞᱮ ᱢᱟᱜᱟ ᱟᱨ ᱮᱴᱟᱜ ᱦᱚᱲ ᱦᱚᱸ ᱵᱟᱞᱮ ᱢᱟᱜ ᱦᱚᱪᱚ ᱠᱚᱣᱟ, ᱟᱨ ᱢᱟᱜ ᱞᱮᱠᱷᱟᱡ ᱠᱚ ᱥᱟᱵ ᱠᱚᱣᱟᱞᱮ᱾ ᱟᱢᱟᱜ ᱧᱩᱛᱩᱢ? ᱤᱧᱟᱹᱜ ᱧᱩᱛᱩᱢ ᱢᱚᱝᱜᱚᱞ ᱥᱚᱨᱮᱱ᱾ ᱟᱹᱛᱩ? ᱟᱹᱛᱩ ᱜᱟᱲᱜᱷᱩᱴᱩ᱾ ᱟᱪᱪᱷᱟ, ᱱᱚᱣᱟ ᱜᱟᱲᱜᱷᱩᱴᱩ ᱥᱮ ᱱᱚᱣᱟ ᱚᱠᱟᱴᱟᱜ ᱵᱤᱨ ᱱᱚᱣᱟ ᱮᱞᱟᱠᱟ ᱨᱮ ᱮᱢ ᱞᱟᱹᱭ ᱠᱮᱫ, ᱪᱮᱫ ᱱᱚᱣᱟ ᱫᱚ ᱟᱯᱮ ᱯᱮ ᱥᱟᱨᱵᱷᱮ ᱟᱠᱟᱫᱼᱟ ᱥᱮ ᱟᱯᱮ ᱯᱮ ᱫᱚᱠᱷᱚᱞ ᱟᱠᱟᱫᱼᱟ? ᱢᱮᱱᱠᱷᱟᱱ ᱟᱞᱮᱭᱟᱜ ᱫᱚᱠᱷᱚᱞ ᱛᱟᱞᱟ ᱨᱮᱫᱚ ᱠᱤᱪᱷᱩᱜᱟᱱ ᱮᱲᱟᱱ ᱜᱮᱭᱟ, ᱮᱱᱦᱚᱸ ᱱᱚᱣᱟ ᱟᱞᱮ ᱵᱤᱨ ᱫᱟᱭᱟ ᱤᱭᱟᱹᱛᱮ ᱟᱞᱮ ᱞᱮ ᱥᱟᱨᱵᱷᱮ ᱟᱠᱟᱫᱼᱟ, ᱵᱟᱧᱪᱟᱣ ᱫᱚᱦᱚᱭ ᱤᱭᱟᱹᱛᱮ ᱞᱮ ᱥᱟᱨᱵᱷᱮ ᱟᱠᱟᱫᱼᱟ᱾ ᱥᱟᱨᱵᱷᱮ ᱨᱮᱦᱚᱸ ᱢᱮᱱᱟᱜᱼᱟ ᱱᱚᱣᱟ, ᱟᱞᱮ ᱥᱟᱨᱵᱷᱮ ᱟᱠᱟᱫ ᱞᱮ ᱟᱨ ᱱᱤᱛ ᱫᱷᱟᱹᱨᱤᱡ ᱢᱮᱱᱟᱜᱼᱟ ᱟᱞᱮᱭᱟᱜ ᱤᱭᱟᱹ ᱨᱮ᱾ ᱵᱤᱨ ᱜᱮᱞᱮ ᱫᱚᱦᱚᱭᱟ ᱱᱚᱣᱟ᱾ ᱚᱠᱚᱭ ᱦᱚᱸ ᱵᱟᱠᱚ ᱫᱩᱲᱩᱵᱼᱟ ᱟᱨ ᱚᱠᱚᱭ ᱢᱤᱫᱴᱮᱡ ᱡᱤᱣᱮᱫ ᱫᱟᱨᱮ ᱵᱟᱠᱚ ᱢᱟᱜ ᱫᱟᱲᱮᱭᱟᱜᱼᱟ᱾ ᱟᱨ ᱱᱚᱣᱟ ᱵᱤᱨ ᱨᱮ ᱡᱩᱫᱤ ᱡᱟᱱᱣᱟᱨ ᱮᱢᱟᱱ ᱠᱚ ᱛᱟᱦᱮᱱ ᱠᱷᱟᱱ ᱛᱚ ᱡᱟᱦᱟᱸᱭ ᱠᱚ ᱜᱚᱡ ᱫᱟᱲᱮᱭᱟᱠᱚᱣᱟ ᱥᱮ ᱵᱟᱞᱮ ᱜᱚᱡ ᱦᱚᱪᱚ, ᱞᱟᱜᱟ ᱠᱚᱣᱟᱞᱮ ᱩᱱᱠᱩ, ᱥᱟᱵ ᱠᱚᱣᱟᱞᱮ, ᱞᱟᱜᱟ ᱠᱚᱣᱟᱞᱮ᱾ ᱡᱩᱫᱤ ᱞᱮ ᱥᱟᱵ ᱧᱟᱢ ᱠᱚᱣᱟ, ᱯᱷᱚᱨᱮᱥᱴ ᱴᱷᱮᱡ ᱞᱮ ᱡᱤᱢᱟᱹ ᱠᱚᱣᱟ᱾ ᱤᱱᱟᱹ ᱜᱮ ᱛᱟᱞᱮᱭᱟ᱾ ᱚᱯᱮᱨᱟ, ᱚᱯᱮᱨᱟ, ᱚᱯᱮᱨᱟ᱾ ᱚᱯᱮᱨᱟ ᱦᱚᱛᱮᱡ ᱛᱮ ᱢᱤᱫ ᱥᱚᱢᱚᱭ ᱟᱵᱚ ᱵᱷᱟᱨᱚᱛ ᱫᱤᱥᱚᱢ ᱨᱮᱱ ᱦᱚᱲ ᱠᱚ ᱠᱚᱝᱠᱟ ᱪᱟᱵᱟ ᱞᱮᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱢᱤᱫ ᱥᱚᱢᱚᱭ ᱦᱩᱞᱟᱹ ᱪᱚᱢᱠᱟᱜ ᱠᱟᱱ ᱛᱟᱦᱮᱱᱟ᱾ ᱦᱚᱲᱟᱜ ᱡᱚᱢᱟᱜ ᱧᱩᱣᱟᱜ ᱵᱟᱹᱜᱤ ᱠᱟᱛᱮ, ᱴᱤᱯᱤᱱ ᱫᱟᱠᱟ ᱜᱷᱮᱸᱴ ᱠᱟᱛᱮ, ᱛᱟᱲᱟᱢ ᱛᱮᱠᱷᱟᱱ ᱛᱟᱲᱟᱢ ᱛᱮᱜᱮ ᱚᱯᱮᱨᱟ ᱧᱮᱧᱮᱞ ᱠᱚ ᱪᱟᱞᱟᱜ ᱠᱟᱱ ᱛᱟᱦᱮᱸᱫ᱾ ᱱᱚᱣᱟ ᱫᱚ 90 ᱫᱚᱥᱚᱠ ᱨᱮᱱᱟᱜ ᱠᱟᱛᱷᱟ᱾ ᱠᱳᱞᱠᱟᱛᱟ ᱠᱷᱮᱨᱣᱟᱲ ᱨᱟᱹᱥᱠᱟᱹ ᱢᱚᱦᱚᱞ ᱟᱭᱢᱟ ᱦᱚᱲ ᱜᱮᱵᱚᱱ ᱵᱟᱰᱟᱭᱟ᱾ ᱱᱚᱣᱟ ᱫᱚ ᱵᱮᱨᱮᱫ ᱨᱟᱠᱟᱵ ᱞᱮᱱᱟ 1973 ᱥᱟᱞ ᱨᱮ᱾ ᱠᱳᱞᱠᱟᱛᱟ ᱠᱷᱮᱨᱣᱟᱲ ᱨᱟᱹᱥᱠᱟᱹ ᱢᱚᱦᱚᱞ ᱨᱮ ᱟᱭᱢᱟ ᱧᱩᱢ ᱦᱟᱞᱟᱝ ᱜᱚᱢᱠᱮ ᱠᱚᱠᱚ ᱛᱟᱦᱮᱸ ᱠᱟᱱᱟ ᱩᱱ ᱚᱠᱛᱮ᱾ ᱢᱮᱱᱠᱷᱟᱱ ᱩᱱᱠᱩ ᱠᱚ ᱢᱩᱫᱽᱨᱮ ᱠᱟᱞᱤᱪᱚᱨᱚᱱ ᱢᱩᱝᱠᱩ ᱜᱚᱢᱠᱮ ᱫᱚ ᱟᱨᱦᱚᱸ ᱥᱚᱨᱮᱥ ᱜᱮ ᱛᱟᱦᱮᱸ ᱠᱟᱱᱟ ᱩᱱ ᱚᱠᱛᱮ᱾ ᱪᱮᱫᱟᱜ ᱵᱟᱝ ᱥᱮ ᱠᱟᱞᱤᱪᱚᱨᱚᱱ ᱜᱚᱢᱠᱮᱭᱟᱜ ᱡᱷᱟᱨᱱᱟ ᱠᱚᱞᱚᱢ ᱠᱷᱚᱱᱟᱜ ᱞᱤᱸᱜᱤ ᱞᱮᱱᱟ ᱠᱟᱹᱭ ᱫᱚ ᱚᱠᱚᱭᱟᱜ? ᱥᱟᱹᱜᱩᱱ ᱥᱤᱠᱟᱹᱨᱤᱭᱟᱹ, ᱚᱛᱮ ᱴᱟᱢᱟᱠ ᱥᱟᱰᱮ ᱠᱟᱱ, ᱵᱷᱟᱨᱚᱛ ᱟᱹᱭᱩᱨᱮᱱ ᱠᱚᱝᱠᱟ ᱦᱚᱯᱚᱱ, ᱫᱮᱥ ᱪᱚ ᱟᱹᱪᱩᱨᱮᱱ ᱫᱤᱥᱚᱢ ᱪᱚ ᱵᱟᱦᱮᱨᱮᱱ ᱞᱮᱠᱟᱱ ᱟᱨᱦᱚᱸ ᱟᱭᱢᱟ ᱥᱩᱯᱟᱨᱦᱤᱴ ᱜᱟᱭᱟᱱ ᱯᱩᱛᱷᱤ᱾ ᱫᱮᱞᱟ ᱛᱚᱵᱮ ᱵᱚᱱ ᱟᱸᱡᱚᱢ ᱜᱚᱫ ᱞᱮᱜᱮ ᱠᱟᱞᱤᱪᱚᱨᱚᱱ ᱢᱩᱨᱢᱩ ᱜᱚᱢᱠᱮᱭᱟᱜ ᱢᱚᱪᱟ ᱠᱷᱚᱱ ᱜᱮ ᱟᱭᱟᱜ ᱚᱞ ᱵᱤᱞ ᱨᱮᱭᱟᱜ ᱠᱟᱛᱷᱟ ᱠᱚ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨ ᱨᱮ ᱫᱮᱵᱽᱫᱟᱥ ᱥᱚᱨᱮᱱ᱾ ᱟᱥᱟᱱᱥᱳᱞ ᱨᱮᱱᱟᱜ ᱨᱚᱵᱤᱱᱫᱨᱚ ᱵᱷᱚᱵᱚᱱ ᱨᱮ 29 ᱟᱨ 30 ᱡᱟᱱᱩᱣᱟᱨᱤ ᱡᱟᱦᱟᱸ ᱦᱮᱞᱢᱮᱞ ᱥᱟᱱᱛᱟᱲᱤ ᱨᱟᱭᱴᱟᱨ ᱮᱥᱳᱥᱤᱭᱮᱥᱚᱱ ᱯᱟᱦᱴᱟ ᱠᱷᱚᱱᱟᱜ ᱦᱩᱭᱩᱜ ᱠᱟᱱᱟ᱾ ᱱᱚᱣᱟ ᱨᱮ ᱥᱮᱴᱮᱨ ᱢᱮᱱᱟᱭᱟ ᱢᱟᱱᱚᱛᱟᱱ ᱠᱟᱞᱤᱪᱚᱨᱚᱱ ᱢᱩᱨᱢᱩ ᱜᱚᱢᱠᱮ᱾ ᱱᱩᱭ ᱜᱚᱢᱠᱮ ᱫᱚ ᱟᱭᱢᱟ ᱦᱚᱲ ᱜᱮᱵᱚᱱ ᱩᱨᱩᱢᱮᱭᱟ᱾ ᱟᱨ ᱱᱩᱭ ᱜᱚᱢᱠᱮᱭᱟᱜ ᱪᱮᱫ ᱠᱚ ᱮᱱᱮᱢ ᱠᱟᱱᱟ, ᱱᱩᱭ ᱜᱚᱢᱠᱮ ᱪᱮᱫᱟᱜ ᱮ ᱥᱮᱴᱮᱨ ᱟᱠᱟᱱᱟ ᱱᱚᱰᱮ, ᱩᱱᱤ ᱵᱟᱠᱷᱨᱟ ᱛᱮ ᱠᱟᱹᱴᱤᱡ ᱵᱚᱱ ᱜᱟᱞᱢᱟᱨᱟᱣᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ ᱜᱚᱢᱠᱮ, ᱱᱚᱜᱼᱚᱭ ᱱᱚᱰᱮ ᱡᱮᱢ ᱦᱮᱡ ᱟᱠᱟᱱ ᱛᱟᱵᱚᱱᱟ, ᱟᱫᱚ ᱱᱚᱰᱮ ᱫᱚ ᱟᱢ ᱫᱚ ᱚᱱᱚᱞᱤᱭᱟᱹ ᱦᱤᱥᱟᱹᱵ ᱛᱮ ᱥᱮ ᱚᱠᱟ ᱞᱮᱠᱟᱛᱮ ᱟᱢ ᱫᱚ ᱱᱚᱰᱮ ᱫᱚ ᱱᱮᱣᱛᱟᱢ ᱧᱟᱢ ᱟᱠᱟᱫ ᱛᱟᱵᱚᱱᱟ? ᱢᱟᱲᱟᱝ ᱨᱮᱧ ᱞᱟᱹᱭ ᱮᱫᱟ, ᱤᱧ ᱫᱚ ᱚᱱᱚᱞᱤᱭᱟᱹ ᱦᱚᱸ, ᱜᱟᱭᱟᱱ ᱚᱱᱚᱞᱤᱭᱟᱹ ᱠᱟᱱ ᱜᱤᱭᱟᱹᱧ, ᱟᱨ ᱥᱟᱶᱛᱮ ᱵᱷᱟᱨᱚᱛ ᱡᱟᱠᱟᱛ ᱱᱚᱣᱟ ᱥᱟᱱᱛᱟᱲᱤ ᱦᱮᱞᱢᱮᱞ ᱡᱟᱦᱟᱸ ᱦᱩᱭᱩᱜ ᱠᱟᱱ ᱫᱚ 29 ᱟᱨ 30, ᱱᱚᱰᱮ ᱱᱟᱜ ᱠᱷᱟᱱ ᱱᱮᱥ ᱱᱚᱣᱟ ᱡᱚᱫᱩᱱᱟᱛᱷ ᱴᱩᱰᱩ ᱚᱱᱚᱞᱤᱭᱟᱹ ᱥᱤᱨᱯᱟᱹ ᱱᱟᱜ ᱠᱷᱟᱱ ᱠᱚ ᱮᱢ ᱞᱮᱫ ᱛᱮᱠᱚ ᱱᱮᱦᱚᱨ ᱠᱟᱣᱫᱤᱧᱟ ᱟᱛᱟᱝ ᱞᱟᱹᱜᱤᱫ ᱛᱮ, ᱚᱱᱟᱛᱤᱧ ᱥᱮᱴᱮᱨ ᱟᱠᱟᱱᱟ᱾ ᱟᱪᱪᱷᱟ, ᱟᱢ ᱡᱟᱛᱨᱟᱢ ᱞᱟᱹᱭ ᱠᱮᱫ ᱛᱟᱵᱚᱱᱟ᱾ ᱟᱪᱪᱷᱟ, ᱡᱟᱛᱨᱟ ᱛᱤᱱᱟᱹᱜ ᱜᱟᱱᱮᱢ ᱚᱞ ᱟᱠᱟᱫ ᱛᱟᱵᱚᱱᱟ ᱱᱚᱣᱟ ᱞᱟᱦᱟᱛᱮ, ᱞᱟᱹᱭ ᱞᱮᱢ? ᱱᱤᱛᱚᱜ ᱦᱟᱹᱵᱤᱡ ᱛᱮ ᱛᱩᱨᱩᱭ ᱜᱚᱴᱟᱝ ᱜᱟᱱ ᱡᱟᱛᱨᱟ᱾ ᱟᱪᱪᱷᱟ, ᱚᱱᱟ ᱫᱚ ᱞᱟᱹᱴᱩ ᱡᱟᱛᱨᱟ ᱥᱮ ᱠᱚᱢᱯᱤᱴᱤᱥᱚᱱ ᱡᱟᱛᱨᱟ ᱠᱚ? ᱵᱟᱝ, ᱱᱚᱣᱟ ᱫᱚ ᱡᱷᱚᱛᱚ ᱜᱮ ᱞᱟᱹᱴᱩ ᱡᱟᱛᱨᱟ ᱛᱟᱦᱮᱸ ᱠᱟᱱᱟ, ᱮᱵᱚᱝ ᱡᱷᱚᱛᱚ ᱜᱮ ᱟᱵᱚ ᱵᱤᱦᱟᱨ, ᱵᱮᱝᱜᱚᱞ, ᱩᱲᱤᱥᱥᱟ ᱨᱮ ᱥᱟᱱᱟᱢ ᱯᱚᱱᱚᱛ ᱨᱮ ᱢᱤᱫ ᱚᱠᱛᱚ ᱩᱫᱩᱜ ᱞᱮᱱᱟ᱾ ᱱᱚᱜᱼᱚᱭ ᱡᱮ ᱞᱟᱹᱴᱩ ᱡᱟᱛᱨᱟᱢ ᱚᱞ ᱟᱠᱟᱫ ᱛᱟᱵᱚᱱᱟ, ᱚᱠᱟ ᱚᱠᱟ ᱡᱟᱛᱨᱟ ᱫᱚᱞ ᱠᱚᱠᱚ ᱱᱚᱣᱟ ᱠᱚᱠᱚ ᱩᱫᱩᱜ ᱥᱚᱫᱚᱨ ᱟᱠᱟᱫ ᱛᱟᱵᱚᱱᱟ? ᱱᱚᱣᱟ ᱫᱚ ᱤᱧ ᱫᱚ ᱟᱹᱰᱤ ᱯᱷᱮᱰᱟᱛ ᱠᱷᱚᱱ ᱜᱮ, ᱢᱟᱱᱮ 89 ᱠᱷᱚᱱ ᱜᱮ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ ᱠᱟᱥᱤᱯᱩᱨ ᱥᱟᱞᱟᱜ ᱡᱚᱯᱲᱟᱣ ᱤᱧ ᱛᱟᱦᱮᱸ ᱠᱟᱱᱟ᱾ ᱛᱚ ᱩᱱ ᱚᱠᱛᱚ ᱨᱮ ᱡᱟᱦᱟᱸ ᱵᱳᱭ ᱠᱚᱧ ᱩᱫᱩᱜ, ᱢᱟᱱᱮ ᱚᱞ ᱞᱟᱜᱼᱟ, ᱚᱱᱟ ᱠᱚ, ᱚᱱᱟ ᱯᱩᱛᱷᱤ ᱠᱚ, ᱚᱱᱟ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ ᱜᱮᱠᱚ ᱩᱫᱩᱜ ᱥᱚᱫᱚᱨ ᱞᱮᱫᱟ᱾ ᱢᱤᱫ ᱵᱟᱨᱭᱟ ᱯᱩᱛᱷᱤ ᱨᱮᱱᱟᱜ ᱧᱩᱛᱩᱢ ᱜᱚᱢᱠᱮ ᱞᱟᱹᱭ ᱛᱟᱵᱚᱱ ᱢᱮᱥᱮ᱾ ᱧᱩᱢ ᱦᱟᱞᱟᱝ ᱯᱩᱛᱷᱤ ᱵᱷᱤᱛᱨᱤ ᱛᱟᱦᱮᱸ ᱠᱟᱱᱟ ᱠᱟᱹᱭ ᱫᱚ ᱚᱠᱚᱭᱟᱜ, ᱥᱟᱹᱜᱩᱱ ᱥᱤᱠᱟᱹᱨᱤᱭᱟᱹ, ᱚᱛᱮ ᱴᱟᱢᱟᱠ ᱥᱟᱰᱮ ᱠᱟᱱ, ᱵᱷᱟᱨᱚᱛ ᱨᱮᱱ ᱠᱚᱝᱠᱟ ᱦᱚᱯᱚᱱ, ᱫᱮᱥ ᱪᱚ ᱟᱹᱪᱩᱨᱮᱱ ᱫᱤᱥᱚᱢ ᱪᱚ ᱵᱤᱦᱩᱨᱮᱱ᱾ ᱟᱹᱰᱤ ᱧᱩᱛᱩᱢᱟᱱ ᱜᱮ, ᱟᱹᱰᱤ ᱚᱱᱟ ᱠᱚᱧ ᱟᱸᱡᱚᱢ ᱠᱮᱫ ᱠᱷᱟᱱ ᱦᱚᱲᱢᱚ ᱥᱤᱨᱦᱟᱹᱜ ᱠᱟᱱ ᱞᱮᱠᱟ ᱜᱮ ᱟᱹᱭᱠᱟᱹᱜ ᱠᱟᱱᱟ᱾ ᱟᱫᱚ ᱱᱤᱛᱟᱜ ᱚᱠᱛᱮ ᱨᱮ ᱥᱮᱫᱟᱭ ᱡᱟᱦᱟᱸ ᱠᱚᱢ ᱚᱞ ᱞᱮᱫ ᱛᱟᱵᱚᱱᱟ, ᱢᱟᱱᱮ ᱚᱱᱟ ᱫᱚ ᱥᱮᱫᱟᱭᱮᱱᱟ, ᱟᱫᱚ ᱱᱤᱛ ᱦᱟᱸᱜ ᱚᱱᱟ ᱡᱟᱛᱨᱟ ᱨᱮᱱᱟᱜ ᱪᱮᱫ ᱚᱵᱚᱥᱛᱟ? ᱱᱤᱛ ᱚᱠᱟ ᱞᱮᱠᱟᱢ ᱢᱚᱱᱮᱭᱮᱫᱼᱟ ᱱᱚᱣᱟ ᱡᱟᱛᱨᱟ ᱠᱚ? ᱟᱫᱚ ᱱᱮᱥ ᱢᱟ ᱛᱚ ᱱᱚᱜᱼᱚᱭ 2 ᱥᱮᱨᱢᱟ ᱞᱚᱠᱰᱟᱣᱩᱱ ᱛᱮᱵᱚᱱ ᱯᱟᱨᱚᱢ ᱠᱮᱜᱼᱟ᱾ ᱛᱚ 2 ᱥᱮᱨᱢᱟ ᱞᱚᱠᱰᱟᱣᱩᱱ ᱨᱮ ᱱᱟᱦᱟᱜ ᱡᱟᱛᱨᱟ ᱫᱚ ᱠᱚᱫᱚ ᱵᱟᱵᱚᱱ ᱩᱫᱩᱜ ᱫᱟᱲᱮ ᱠᱟᱣᱫᱟ᱾ ᱟᱫᱚ ᱛᱟᱭᱚᱢ ᱫᱟᱨᱟᱢ ᱨᱮ ᱡᱟᱦᱟᱸ ᱚᱱᱟ 2000 ᱥᱟᱞ ᱠᱷᱚᱱᱟᱜ ᱛᱟᱭᱚᱢ ᱫᱟᱨᱟᱢ ᱨᱮ ᱡᱟᱦᱟᱸ ᱜᱟᱭᱟᱱ ᱠᱚᱵᱚᱱ ᱧᱮᱞ ᱠᱮᱫᱟ ᱥᱮ ᱠᱚ ᱵᱚᱱ ᱩᱫᱩᱜ ᱵᱟᱲᱟ ᱠᱮᱫᱟ, ᱟᱫᱚ ᱚᱱᱟ ᱠᱚᱨᱮᱱᱟᱜ ᱫᱚ ᱟᱫᱚ ᱥᱟᱶᱦᱮᱫ ᱪᱮᱫ ᱞᱮᱠᱟᱱᱟᱜ ᱜᱟᱭᱟᱱ ᱫᱚ ᱵᱟᱵᱚᱱ ᱚᱞᱮᱫᱼᱟ ᱥᱮ ᱵᱟᱠᱚ ᱫᱮᱠᱷᱟᱣᱮᱫᱼᱟ᱾ ᱟᱫᱚ ᱟᱹᱛᱷᱟᱹᱲᱤ ᱢᱤᱫᱴᱟᱝ ᱜᱟᱭᱟᱱ ᱚᱞ ᱨᱮᱱᱟᱜ ᱞᱟᱹᱠᱛᱤ ᱦᱮᱱᱟᱜ ᱠᱟᱫᱟ, ᱩᱫᱩᱜ ᱦᱩᱭᱩᱜᱼᱟ, ᱱᱚᱝᱠᱟᱱᱟᱜ ᱟᱨᱠᱤ ᱨᱟᱹᱥᱠᱟᱹ ᱞᱚᱝᱡᱚᱝ ᱞᱟᱹᱜᱤᱫ ᱛᱮ᱾ ᱥᱟᱶᱦᱮᱫ ᱟᱵᱚ ᱥᱚᱢᱟᱡᱽ ᱨᱮ ᱡᱟᱦᱟᱸ ᱜᱟᱭᱟᱱ ᱛᱟᱞᱟᱛᱮ ᱢᱟᱹᱱᱢᱤ ᱠᱚ, ᱟᱵᱚᱨᱮᱱ ᱫᱤᱥᱩᱣᱟᱹ ᱠᱚᱫᱚ, ᱟᱵᱚ ᱧᱮᱧᱮᱞᱤᱭᱟᱹ ᱠᱚᱫᱚ ᱚᱞᱚᱜ ᱯᱟᱲᱦᱟᱣ ᱵᱟᱠᱚ ᱵᱟᱲᱟᱭᱟ, ᱠᱟᱹᱢᱤ ᱡᱚᱝ ᱦᱚᱲ, ᱩᱱᱠᱩ ᱥᱚᱪᱮᱛᱚᱱ ᱞᱟᱹᱜᱤᱫ ᱡᱟᱦᱟᱱᱟᱜ ᱜᱟᱭᱟᱱ ᱛᱟᱦᱮᱸ ᱠᱟᱱ ᱛᱟᱵᱚᱱ ᱫᱚ, ᱟᱫᱚ ᱚᱱᱠᱟᱱᱟᱜ ᱜᱟᱭᱟᱱ ᱫᱚ ᱵᱟᱝ ᱦᱩᱭᱩᱜ ᱠᱟᱱᱟ᱾ ᱩᱱ ᱡᱚᱠᱷᱟᱱ ᱫᱚ ᱧᱮᱞᱚᱜ ᱠᱟᱱ ᱛᱟᱦᱮᱸᱫ ᱡᱮ ᱜᱷᱩᱴᱩ ᱯᱤᱪᱷᱩ ᱥᱮ ᱴᱟᱺᱰᱤ ᱯᱤᱪᱷᱩ ᱠᱚ ᱟᱭᱢᱟ ᱡᱟᱛᱨᱟ ᱫᱚᱞ ᱠᱚᱠᱚ ᱛᱟᱦᱮᱸ ᱠᱟᱱᱟ, ᱥᱮ ᱧᱮᱧᱮᱞᱤᱭᱟᱹ ᱠᱚᱦᱚᱸ ᱚᱱᱠᱟ ᱠᱚ ᱛᱟᱦᱮᱸ ᱠᱟᱱᱟ ᱠᱚ᱾ ᱟᱨ ᱱᱤᱛ ᱫᱚ ᱚᱱᱠᱟ ᱵᱟᱝ ᱧᱮᱞᱚᱜ ᱠᱟᱱᱟ᱾ ᱱᱚᱣᱟ ᱨᱮᱱᱟᱜ ᱪᱮᱫ ᱚᱨᱡᱚᱢ ᱧᱮᱞ ᱧᱟᱢ ᱛᱟᱵᱚᱱᱟ? ᱪᱮᱫ ᱠᱟᱨᱚᱱ ᱛᱮ ᱱᱚᱝᱠᱟ ᱦᱩᱭᱩᱜ ᱠᱟᱱᱟ? ᱟᱫᱚ ᱩᱱ ᱚᱠᱛᱚ ᱫᱚ ᱢᱤᱫᱴᱟᱝ ᱡᱮ ᱥᱮᱬᱟ ᱜᱟᱭᱟᱱ ᱫᱚᱞ ᱨᱮ, ᱥᱮᱬᱟ ᱜᱟᱭᱟᱱ ᱨᱮ ᱥᱮᱬᱟ ᱩᱱᱠᱩ ᱡᱟᱦᱟᱸᱭ ᱚᱱᱚᱞᱤᱭᱟᱹ ᱠᱚ ᱢᱤᱫᱴᱟᱝ ᱦᱚᱨ ᱠᱚ ᱩᱫᱩᱜ ᱮᱫ ᱛᱟᱦᱮᱸᱫ, ᱜᱟᱭᱟᱱ ᱨᱮᱱᱟᱜ ᱦᱚᱨ ᱠᱚ ᱩᱫᱩᱜ ᱮᱫ ᱛᱟᱦᱮᱸᱫ᱾ ᱛᱟᱭᱚᱢ ᱫᱟᱨᱟᱢ ᱨᱮᱫᱚ ᱵᱟᱝ ᱫᱚ ᱩᱱᱠᱩᱣᱟᱜ ᱚᱨᱥᱚᱝ ᱠᱚᱦᱚᱸ ᱵᱟᱹᱭ ᱵᱟᱹᱭ ᱛᱮ ᱠᱚᱢ ᱦᱮᱡ ᱮᱱᱛᱮ ᱟᱫᱚ ᱚᱱᱟ ᱜᱟᱭᱟᱱ ᱠᱚᱫᱚ ᱵᱟᱝ ᱦᱩᱭᱩᱜ ᱠᱟᱱᱟ᱾ ᱟᱫᱚ ᱠᱟᱹᱴᱤᱡ ᱜᱟᱭᱟᱱ ᱠᱚᱦᱚᱸ, ᱩᱱ ᱚᱠᱛᱚ ᱨᱮᱱᱟᱜ ᱠᱟᱹᱴᱤᱡ ᱜᱟᱭᱟᱱ ᱠᱚᱦᱚᱸ ᱫᱚ ᱟᱹᱰᱤ ᱢᱩᱞᱞᱚᱵᱳᱫᱷ ᱨᱮᱱᱟᱜ, ᱥᱤᱠᱷᱱᱟᱹᱛ ᱨᱮᱱᱟᱜ ᱜᱟᱭᱟᱱ ᱛᱟᱦᱮᱸ ᱠᱟᱱᱟ᱾ ᱱᱤᱛ ᱡᱮ ᱚᱱᱟ ᱥᱳᱥᱟᱞ ᱢᱤᱰᱤᱭᱟ ᱡᱩᱜᱽ ᱨᱮ ᱡᱟᱛᱨᱟ ᱠᱚ ᱢᱤᱫ ᱨᱚᱠᱚᱢ ᱵᱟᱝ ᱧᱮᱞᱚᱜ ᱠᱟᱱᱟ, ᱮᱠᱫᱚᱢ ᱵᱚᱱᱫᱚ ᱞᱮᱠᱟ ᱜᱮ ᱵᱚᱱᱫᱚ ᱟᱠᱟᱱᱟ᱾ ᱟᱫᱚ ᱱᱚᱣᱟ ᱡᱟᱛᱨᱟ ᱠᱤ ᱟᱨᱚ ᱨᱩᱣᱟᱹᱲ ᱦᱤᱡᱩᱜᱼᱟ, ᱟᱢᱟᱜ ᱪᱮᱫ ᱢᱮᱱᱛᱮ? ᱟᱫᱚ ᱱᱚᱣᱟ ᱥᱳᱥᱟᱞ ᱢᱤᱰᱤᱭᱟ ᱡᱩᱜᱽ ᱨᱮ ᱟᱵᱚ ᱜᱟᱭᱟᱱ ᱵᱚᱱ ᱩᱫᱩᱜ ᱞᱮᱠᱷᱟᱱ, ᱜᱟᱭᱟᱱ ᱞᱮᱠᱟᱱ ᱜᱟᱭᱟᱱ ᱵᱚᱱ ᱥᱟᱯᱲᱟᱣ ᱥᱟᱹᱛ ᱞᱮᱠᱷᱟᱱ, ᱡᱟᱦᱟᱸ ᱜᱟᱭᱟᱱ ᱧᱮᱞᱛᱮ ᱟᱵᱚᱨᱮᱱ ᱫᱤᱥᱩᱣᱟᱹ ᱠᱚ, ᱵᱟᱹᱵᱩ ᱠᱚ, ᱢᱟᱹᱭ ᱠᱚ ᱥᱤᱠᱷᱱᱟᱹᱛ ᱰᱟᱦᱟᱨ ᱛᱮᱠᱚ ᱰᱟᱦᱟᱨᱟᱜ ᱟᱠᱚ, ᱚᱱᱠᱟᱱᱟᱜ ᱜᱟᱭᱟᱱ ᱵᱚᱱ ᱥᱟᱹᱛ ᱞᱮᱠᱷᱟᱱ ᱫᱤᱥᱩᱣᱟᱹ ᱱᱤᱛ ᱦᱚᱸ ᱜᱟᱭᱟᱱ ᱧᱮᱞ ᱠᱚ ᱦᱤᱡᱩᱜ ᱜᱮᱭᱟ᱾ ᱛᱮᱦᱮᱧ ᱠᱷᱚᱱ ᱯᱚᱥᱪᱤᱢ ᱵᱟᱝᱞᱟ ᱯᱚᱱᱚᱛ ᱨᱮ ᱡᱚᱭ ᱡᱚᱦᱟᱨ ᱢᱮᱞᱟ ᱮᱛᱚᱦᱚᱵ ᱮᱱᱟ᱾ 1 ᱯᱷᱮᱵᱽᱨᱩᱣᱟᱨᱤ ᱦᱤᱞᱳᱜ ᱩᱰᱷᱟᱹᱣ ᱟᱠᱷᱲᱟ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱰᱤᱮᱢ ᱵᱤᱫᱷᱟᱱ ᱨᱟᱭ᱾ ᱱᱚᱣᱟ ᱢᱮᱞᱟ ᱫᱚ 3 ᱫᱤᱱ ᱦᱩᱭᱩᱜᱼᱟ᱾ ᱢᱮᱞᱟ ᱟᱹᱫᱤᱵᱟᱹᱥᱤ ᱠᱚ ᱥᱟᱞᱦᱟ ᱠᱚ ᱧᱟᱢᱟ ᱢᱮᱱᱛᱮ ᱞᱟᱹᱭ ᱥᱚᱫᱚᱨ ᱠᱮᱫᱟ᱾ ᱡᱮᱞᱮᱠᱟ ᱪᱟᱥ ᱟᱵᱟᱫ ᱤᱫᱤ ᱠᱟᱛᱮ, ᱪᱤᱠᱤᱛᱥᱟ ᱨᱮᱱᱟᱜ, ᱯᱩᱞᱤᱥ ᱥᱚᱦᱚᱡᱳᱜᱤᱛᱟ, ᱥᱚᱱᱤᱨᱵᱷᱚᱨ ᱜᱳᱥᱴᱷᱤ ᱮᱢᱟᱱ ᱛᱮᱭᱟᱜ᱾ ᱯᱩᱱᱭᱟᱹ ᱫᱚᱞ, ᱛᱤᱨᱞᱟᱹ ᱠᱚᱣᱟᱜ ᱯᱷᱩᱴᱵᱚᱞ ᱠᱷᱮᱞᱳᱰ ᱦᱮᱯᱨᱟᱣ, ᱢᱤᱣᱡᱤᱠᱮᱞ ᱪᱮᱭᱟᱨ, ᱢᱟᱨᱵᱮᱞ ᱫᱳᱲ, ᱯᱟᱛᱲᱟ ᱨᱚᱜ, ᱡᱟᱦᱟᱸ ᱞᱮᱠᱟᱢ ᱠᱩᱥᱤ ᱚᱱᱠᱟ ᱥᱟᱡᱚᱜ ᱢᱮ ᱮᱢᱟᱱ ᱛᱮᱭᱟᱜ᱾ ᱟᱹᱫᱤᱵᱟᱹᱥᱤ ᱠᱚ ᱤᱫᱤ ᱠᱟᱛᱮ ᱟᱭᱢᱟ ᱢᱮᱞᱟ ᱠᱷᱮᱞᱟ ᱠᱚᱜᱮ ᱥᱚᱨᱠᱟᱨ ᱯᱟᱦᱴᱟ ᱠᱷᱚᱱ ᱦᱩᱭᱩᱜ ᱠᱟᱱᱟ, ᱢᱮᱱᱠᱷᱟᱱ ᱛᱮᱦᱮᱧᱟᱜ ᱫᱤᱱ ᱫᱚ ᱵᱷᱤᱱᱟᱹ ᱜᱮᱭᱟ᱾ ᱪᱮᱫᱟᱜ ᱥᱮ ᱛᱮᱦᱮᱧ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱜᱩᱨᱩ ᱢᱟᱦᱟ ᱛᱟᱦᱮᱸ ᱠᱟᱱ ᱨᱮᱦᱚᱸ, ᱦᱟᱦᱟᱲᱟᱜ ᱨᱮᱱᱟᱜ ᱠᱟᱛᱷᱟ, ᱚᱠᱚᱭ ᱜᱮ ᱢᱤᱫ ᱫᱷᱟᱣ ᱜᱟᱱ ᱦᱚᱸ ᱵᱟᱝ ᱠᱚ ᱨᱚᱲ ᱨᱟᱠᱟᱵ ᱞᱮᱫᱟ ᱟᱹᱫᱤᱵᱟᱹᱥᱤ ᱠᱚ ᱧᱩᱛᱩᱢ ᱠᱟᱛᱮ ᱢᱮᱞᱟ ᱠᱷᱮᱞᱟ᱾ ᱢᱮᱱᱠᱷᱟᱱ ᱛᱮᱦᱮᱧᱟᱜ ᱠᱟᱹᱢᱤ ᱦᱚᱨᱟ ᱧᱮᱞᱛᱮ ᱵᱩᱡᱷᱟᱹᱣ ᱧᱟᱢᱚᱜ ᱠᱟᱱᱟ, ᱮᱠᱮᱱ ᱪᱮᱛᱟᱱ ᱞᱩᱴᱤ ᱛᱮᱜᱮ ᱟᱹᱫᱤᱵᱟᱹᱥᱤ ᱫᱚᱨᱚᱫᱤᱭᱟᱹ ᱠᱚ ᱞᱮᱠᱷᱟᱜ ᱠᱟᱱ ᱞᱮᱠᱟᱜᱮ᱾ ᱛᱤ ᱛᱷᱟᱭᱚ ᱛᱮᱵᱚᱱ ᱥᱟᱨᱦᱟᱣ ᱢᱟ᱾ ᱢᱩᱠᱷᱭᱚᱢᱚᱱᱛᱨᱤ ᱛᱟᱦᱮᱱ ᱛᱟᱵᱚᱱᱟ, ᱩᱱᱟᱹᱜ ᱫᱤᱱ ᱫᱚ ᱱᱚᱣᱟ ᱢᱮᱞᱟ ᱠᱚ ᱦᱩᱭᱩᱜ ᱜᱮᱭᱟ᱾ ᱛᱚ, ᱛᱤᱦᱤᱧ ᱱᱟᱜᱟᱢ ᱫᱚ ᱦᱚᱭ 4 ᱥᱮᱨᱢᱟ ᱦᱩᱭᱩᱜ ᱠᱟᱱᱟ ᱟᱹᱫᱤᱵᱟᱹᱥᱤ ᱢᱮᱞᱟ᱾ ᱞᱟᱦᱟ ᱫᱚ ᱯᱨᱚᱛᱷᱚᱢ ᱛᱮᱫᱚ ᱱᱚᱣᱟ ᱫᱚ ᱟᱹᱫᱤᱵᱟᱹᱥᱤ ᱢᱮᱞᱟ ᱦᱤᱥᱟᱹᱵ ᱛᱮ ᱦᱩᱭᱩᱜ ᱠᱟᱱ ᱛᱟᱦᱮᱸᱜᱼᱟ᱾ ᱱᱮᱥ ᱠᱷᱚᱡ ᱫᱚ ᱡᱚᱭ ᱡᱚᱦᱟᱨ ᱢᱮᱞᱟ ᱦᱤᱥᱟᱹᱵ ᱛᱮ ᱱᱚᱣᱟ ᱧᱩᱛᱩᱢ ᱢᱩᱠᱠᱷᱚᱢᱚᱱᱛᱨᱤ ᱜᱷᱳᱥᱚᱱᱟ ᱟᱠᱟᱫᱟ᱾ ᱱᱚᱣᱟ ᱨᱮᱭᱟᱜ ᱡᱚᱥ ᱛᱮᱫ ᱫᱚ ᱪᱮᱫ ᱠᱟᱱᱟ? ᱱᱚᱣᱟ ᱡᱚᱭ ᱡᱚᱦᱟᱨ ᱫᱚ, ᱡᱚᱭ ᱡᱚᱦᱟᱨ ᱨᱮ ᱟᱵᱚ ᱡᱟᱦᱟᱸᱴᱟᱜ ᱛᱟᱦᱮᱸ ᱠᱟᱱᱟ ᱢᱤᱫᱴᱮᱡ, ᱵᱚᱭᱚᱥᱠᱚ ᱦᱚᱲᱟᱜ ᱡᱚᱠᱷᱚᱱ 60 ᱵᱚᱪᱷᱚᱨ ᱦᱩᱭ ᱞᱮᱱᱠᱷᱟᱡ ᱜᱮ ᱢᱤᱫᱴᱮᱡ ᱵᱷᱟᱛᱟ ᱠᱚ ᱧᱟᱢᱮᱫ ᱛᱟᱦᱮᱸᱜᱼᱟ, ᱚᱱᱟ ᱵᱷᱟᱛᱟ ᱜᱮ ᱡᱚᱭ ᱡᱚᱦᱟᱨ ᱫᱚᱠᱚ ᱧᱩᱛᱩᱢ ᱞᱮᱫᱟ᱾ ᱠᱤᱱᱛᱩ ᱱᱤᱛᱚᱝ ᱥᱩᱫᱷᱩ ᱟᱹᱫᱤᱵᱟᱹᱥᱤ, ᱟᱹᱫᱤᱵᱟᱹᱥᱤ ᱤᱭᱟᱹ ᱛᱮᱜᱮ ᱢᱤᱫᱴᱮᱡ ᱧᱩᱛᱩᱢ ᱢᱤᱫᱴᱮᱡ ᱤᱭᱟᱹ ᱦᱩᱭᱩᱜ ᱠᱟᱱ ᱛᱟᱦᱮᱸᱜᱼᱟ᱾ ᱚᱱᱟ ᱤᱭᱟᱹ ᱛᱮᱜᱮ ᱛᱤᱦᱤᱧ ᱱᱚᱣᱟ ᱧᱩᱛᱩᱢ ᱯᱟᱞᱴᱟᱣ ᱠᱟᱛᱮᱫ ᱡᱟᱦᱟᱸᱭ ᱠᱚ ᱟᱵᱚ ᱪᱮᱛᱟᱱ ᱨᱮ ᱢᱮᱱᱟᱜ ᱠᱚᱣᱟ ᱢᱩᱠᱠᱷᱚᱢᱚᱱᱛᱨᱤ ᱴᱷᱮᱡ, ᱩᱱᱠᱩ ᱜᱮ ᱱᱚᱣᱟ ᱫᱚᱠᱚ ᱵᱳᱫᱷᱚᱭ ᱠᱚ ᱤᱭᱟᱹ ᱥᱮᱞᱮᱫ ᱠᱟᱛᱮᱫ ᱢᱩᱠᱠᱷᱚᱢᱚᱱᱛᱨᱤ ᱠᱚ ᱢᱮᱱ ᱠᱟᱫᱮᱭᱟ ᱱᱚᱣᱟ ᱫᱚ ᱡᱚᱭ ᱡᱚᱦᱟᱨ ᱢᱮᱞᱟ ᱦᱤᱥᱟᱹᱵ ᱛᱮ᱾ ᱡᱚᱭ ᱡᱚᱦᱟᱨ ᱢᱮᱞᱟ ᱯᱚᱨᱤᱯᱮᱠᱠᱷᱤᱛᱮ ᱟᱵᱚᱣᱟᱜ ᱡᱟᱦᱟᱸ ᱥᱚᱨᱠᱟᱨ ᱨᱮᱭᱟᱜ ᱩᱱᱱᱚᱭᱚᱱ ᱠᱚ ᱢᱮᱱᱟᱜᱼᱟ, ᱚᱱᱟ ᱠᱚ ᱟᱵᱚᱨᱮᱱ ᱫᱩᱣᱟᱹᱨ ᱨᱮ ᱦᱮᱡ ᱠᱟᱛᱮᱫ ᱱᱚᱣᱟ ᱟᱵᱚ ᱡᱟᱛᱮ ᱵᱚ ᱵᱟᱲᱟᱭ ᱮᱵᱚᱝ ᱟᱵᱚᱣᱟᱜ ᱪᱮᱫ ᱪᱮᱫ ᱥᱩᱠ ᱥᱩᱵᱤᱫᱷᱟ ᱢᱮᱱᱟᱜᱼᱟ, ᱥᱚᱨᱠᱟᱨ ᱪᱮᱫ ᱮ ᱮᱢᱟ ᱵᱚᱱ ᱠᱟᱱᱟ, ᱟᱵᱚ ᱱᱚᱣᱟ ᱠᱚ ᱱᱚᱣᱟ ᱢᱮᱞᱟᱨ ᱢᱟᱫᱽᱫᱷᱚᱢ ᱛᱮᱵᱚᱱ ᱡᱟᱱᱟᱣ ᱵᱟᱲᱟᱭ ᱫᱟᱲᱮᱭᱟᱜ ᱠᱟᱱᱟ᱾ ᱱᱚᱜᱼᱚᱭ ᱡᱮ ᱡᱚᱝᱜᱚᱞ ᱢᱚᱦᱚᱞ ᱩᱛᱥᱚᱵ ᱟᱨ ᱱᱚᱜᱼᱚᱭ ᱡᱚᱭ ᱡᱚᱦᱟᱨ ᱢᱮᱞᱟ, ᱤᱱᱟᱹ ᱠᱟᱛᱮ ᱫᱩᱣᱟᱨᱮ ᱥᱚᱨᱠᱟᱨ, ᱮᱱᱛᱮ ᱨᱮᱦᱚᱸ ᱟᱭᱢᱟ ᱦᱚᱲ ᱜᱮ ST certificate ᱥᱮ ᱨᱮᱥᱚᱱ ᱠᱟᱨᱰ ᱤᱫᱤ ᱠᱟᱛᱮ ᱵᱚᱧᱪᱤᱛᱚ ᱢᱮᱱᱟᱜ ᱠᱚᱣᱟ᱾ ᱱᱚᱣᱟ ᱠᱚ ᱪᱮᱫ ᱞᱮᱠᱟ ᱠᱟᱹᱢᱤ ᱦᱚᱨᱟ ᱯᱮ ᱥᱟᱵ ᱨᱟᱠᱟᱵ ᱮᱫᱟ? ᱦᱮᱸ, ᱱᱚᱣᱟ ᱥᱟᱨᱴᱤᱯᱷᱤᱠᱮᱴ ᱵᱮᱯᱟᱨ ᱱᱤᱭᱮ ᱠᱤᱪᱷᱩ ᱠᱤᱪᱷᱩ ᱡᱟᱭᱜᱟ ᱨᱮ ᱟᱵᱚ ᱦᱚᱸ ᱚᱥᱩᱵᱤᱫᱷᱟ ᱢᱮᱱᱟᱜ ᱜᱮᱭᱟ, ᱠᱤᱱᱛᱩ ᱟᱵᱚᱨᱮᱱ ᱦᱚᱲ ᱡᱩᱫᱤ ᱴᱷᱤᱠ ᱢᱚᱛᱚᱱ ᱵᱟᱠᱚ ᱪᱟᱞᱟᱣ ᱞᱮᱱ ᱠᱷᱟᱡ, ᱞᱟᱦᱟ ᱨᱮᱜᱮ ᱤᱧ ᱦᱚᱧ ᱢᱮᱱ ᱞᱮᱫᱟ, ᱟᱵᱚᱣᱟᱜ ᱨᱮᱸᱜᱮᱡ ᱫᱚ ᱟᱵᱚ ᱴᱷᱮᱡ ᱜᱮ ᱪᱟᱞᱟᱜ ᱦᱩᱭᱩᱜ ᱛᱟᱵᱚᱱᱟ, ᱠᱤᱱᱛᱩ ᱥᱚᱨᱠᱟᱨ ᱩᱱᱤ ᱟᱹᱰᱤ ᱟᱸᱴ ᱜᱮᱭ ᱪᱮᱥᱴᱟᱭᱮᱫᱟ ᱡᱟᱛᱮ ᱱᱚᱣᱟ ᱥᱟᱨᱴᱤᱯᱷᱤᱠᱮᱴ, ᱞᱟᱦᱟ ᱛᱮᱫᱚ ᱠᱚ ᱢᱮᱱ ᱛᱟᱦᱮᱸᱫ ᱡᱮᱢᱚᱱ ᱵᱚᱝᱥᱚ ᱛᱟᱹᱞᱤᱠᱟ, ᱦᱟᱱᱟ ᱠᱚ ᱱᱚᱣᱟ ᱟᱭᱢᱟ ᱠᱤᱪᱷᱩ ᱞᱟᱜᱟᱜᱼᱟ᱾ ᱱᱤᱛᱚᱝ ᱫᱚ ᱡᱩᱫᱤ ᱵᱚᱝᱥᱚ ᱨᱮ ᱚᱠᱚᱭᱟᱜ ᱜᱮ ᱥᱟᱨᱴᱤᱯᱷᱤᱠᱮᱴ ᱵᱟᱝ ᱛᱟᱦᱮᱱ ᱠᱷᱟᱡ, ᱟᱛᱳ ᱨᱮᱱ ᱢᱚᱬᱮ ᱦᱚᱲ ᱡᱩᱫᱤ ᱩᱱᱤ ᱥᱟᱹᱠᱷᱤ ᱠᱚ ᱮᱢ ᱞᱮᱠᱷᱟᱡ, ᱱᱩᱭ ᱫᱚ ᱱᱚᱣᱟ ᱟᱛᱳ ᱨᱮ ᱱᱤᱱᱟᱹᱜ ᱡᱚᱱᱢᱚ ᱠᱷᱚᱡ ᱜᱮ ᱱᱚᱣᱟ ᱟᱛᱳ ᱨᱮ ᱵᱚᱥᱚᱵᱟᱥᱚᱜ ᱠᱟᱱᱟ, ᱛᱟᱦᱚᱞᱮ ᱩᱱᱤᱭᱟᱜ ᱫᱚ ᱥᱟᱨᱴᱤᱯᱷᱤᱠᱮᱴ ᱱᱤᱭᱮ ᱫᱚ ᱠᱳᱱᱳ ᱥᱚᱢᱚᱥᱥᱟ ᱵᱟᱹᱱᱩᱜᱼᱟ᱾ ᱢᱤᱫᱴᱮᱡ ᱰᱤᱠᱞᱟᱨᱮᱥᱚᱱ ᱯᱷᱚᱨᱚᱢ ᱢᱮᱱᱟᱜᱼᱟ, ᱚᱱᱟ ᱰᱤᱠᱞᱟᱨᱮᱥᱚᱱ ᱯᱷᱚᱨᱚᱢ ᱨᱮ ᱥᱳᱭ ᱠᱟᱛᱮ ᱠᱚ ᱡᱩᱫᱤ ᱩᱱᱤ ᱚᱸᱰᱮ ᱡᱚᱢᱟ ᱞᱮᱠᱷᱟᱡ ᱜᱮ ᱩᱱᱤᱭᱟᱜ ᱥᱟᱨᱴᱤᱯᱷᱤᱠᱮᱴ ᱫᱚ ᱦᱩᱭᱩᱜᱼᱟ᱾ ᱱᱚᱝᱠᱟ ᱦᱚᱸ ᱧᱮᱞ ᱟᱠᱟᱱᱟ, ᱱᱚᱣᱟ ᱫᱩᱣᱟᱨᱮ ᱥᱚᱨᱠᱟᱨ ᱨᱮ ᱟᱭᱢᱟ ᱦᱚᱲ ᱮᱥᱴᱤ ᱥᱟᱨᱴᱤᱯᱷᱤᱠᱮᱴ ᱠᱚ ᱡᱚᱢᱟ ᱟᱠᱟᱫᱟ, ᱢᱮᱱᱠᱷᱟᱱ ᱱᱤᱛ ᱦᱟᱹᱵᱤᱡ ᱛᱮ ᱡᱟᱦᱟᱱ ᱠᱟᱹᱢᱤ ᱵᱟᱝ ᱦᱩᱭ ᱟᱠᱟᱱᱟ᱾ ᱦᱮᱸ, ᱠᱤᱪᱷᱩ ᱠᱤᱪᱷᱩ ᱥᱟᱨᱴᱤᱯᱷᱤᱠᱮᱴ ᱮᱥᱰᱤᱳ ᱚᱯᱷᱤᱥ ᱨᱮᱦᱚᱸ ᱡᱚᱢᱟ ᱢᱮᱱᱟᱜ ᱜᱮᱭᱟ᱾ ᱡᱮᱢᱚᱱ ᱚᱯᱷᱤᱥᱟᱨᱟᱜ ᱦᱚᱸ ᱠᱤᱪᱷᱩ ᱠᱤᱪᱷᱩ ᱜᱟᱯᱷᱞᱩᱛᱤ ᱢᱮᱱᱟᱜᱼᱟ, ᱡᱟᱛᱮ ᱩᱱᱠᱩ ᱟᱨᱚ ᱟᱵᱚ ᱪᱟᱞᱟᱣ ᱠᱟᱛᱮ ᱩᱱᱠᱩ ᱡᱩᱫᱤ ᱵᱚᱱ ᱢᱮᱛᱟ ᱠᱚ ᱠᱷᱟᱡ, ᱟᱞᱮ ᱱᱤᱭᱟᱹ ᱛᱟᱹᱨᱤᱠᱷ ᱞᱮ ᱱᱚᱣᱟ ᱞᱮ ᱡᱚᱢᱟ ᱟᱠᱟᱫᱟ, ᱛᱤᱦᱤᱧ ᱫᱷᱟᱹᱨᱤᱡ ᱪᱟᱜ ᱵᱟᱹᱧ ᱤᱭᱟᱹ ᱟᱠᱟᱫᱟ, ᱥᱚᱨᱠᱟᱨ ᱢᱤᱫᱴᱮᱡ ᱜᱷᱳᱥᱚᱱᱟ ᱟᱠᱟᱫᱟ, ᱥᱟᱨᱴᱤᱯᱷᱤᱠᱮᱴ ᱡᱚᱢᱟ ᱞᱮᱠᱷᱟᱡ 3 ᱢᱟᱥ ᱢᱚᱫᱽᱫᱷᱮ ᱜᱮ ᱚᱱᱟ ᱥᱟᱨᱴᱤᱯᱷᱤᱠᱮᱴ ᱩᱰᱩᱠ ᱦᱤᱡᱩᱜᱼᱟ᱾ ᱠᱤᱱᱛᱩ ᱱᱚᱣᱟ ᱛᱚᱫᱟᱨᱚᱠᱤ ᱟᱵᱚ ᱥᱮᱫ ᱠᱷᱚᱡ ᱦᱚᱸ ᱡᱮᱢᱚᱱ ᱜᱟᱯᱷᱞᱩᱛᱤ ᱢᱮᱱᱟᱜᱼᱟ, ᱥᱚᱨᱠᱟᱨ ᱦᱚᱸ ᱠᱤᱪᱷᱩ ᱠᱤᱪᱷᱩ ᱚᱯᱷᱤᱥᱟᱨᱟᱜ ᱢᱟᱫᱽᱫᱷᱚᱢᱮ ᱜᱟᱯᱷᱞᱩᱛᱤ ᱞᱟᱹᱜᱤᱫ ᱜᱮ ᱛᱮᱦᱤᱧ ᱱᱚᱣᱟ ᱥᱟᱨᱴᱤᱯᱷᱤᱠᱮᱴ ᱵᱟᱝ ᱧᱟᱢᱚᱜ ᱠᱟᱱᱟ᱾ ᱱᱚᱜᱼᱚᱭ ᱡᱮ ᱛᱤᱦᱤᱧ ᱡᱚᱭ ᱡᱚᱦᱟᱨ ᱢᱮᱞᱟ ᱨᱮᱭᱟᱜ ᱩᱰᱷᱟᱹᱣ ᱦᱩᱭᱱᱟ, ᱱᱚᱣᱟ ᱥᱟᱶ ᱥᱚᱸᱜᱮ ᱛᱮ ᱛᱤᱦᱤᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱜᱩᱨ ᱢᱟᱦᱟ ᱠᱟᱱᱟ᱾ ᱦᱮᱸ᱾ ᱚᱠᱚᱭ ᱦᱚᱸ ᱱᱚᱰᱮ ᱵᱟᱠᱚ ᱧᱩᱢ ᱫᱟᱞᱟᱞ ᱞᱮᱫᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱦᱮᱸ, ᱛᱮᱦᱮᱧ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱦᱟ ᱠᱟᱱᱟ, ᱜᱩᱨ ᱢᱟᱦᱟ ᱠᱟᱱᱟ, ᱚᱱᱟ ᱫᱚ ᱠᱷᱩᱵ ᱵᱷᱟᱜᱮ ᱜᱮ, ᱠᱤᱱᱛᱩ ᱠᱤᱪᱷᱩ ᱠᱤᱪᱷᱩ ᱡᱟᱭᱜᱟ ᱨᱮ ᱦᱩᱭ ᱠᱟᱱᱟ ᱮᱵᱚᱝ ᱠᱤᱪᱷᱩ ᱡᱟᱭᱜᱟ ᱨᱮᱫᱚ ᱵᱟᱝ ᱦᱩᱭ ᱠᱟᱱᱟ᱾ ᱪᱮᱫᱟᱜ ᱵᱟᱝᱢᱟ ᱟᱵᱚ ᱫᱚ ᱚᱞ ᱪᱤᱠᱤ ᱥᱚᱢᱵᱚᱱᱫᱷᱮ ᱵᱟ ᱯᱚᱱᱰᱤᱛ ᱨᱚᱜᱷᱩᱱᱟᱛᱷ ᱢᱩᱨᱢᱩ ᱥᱚᱢᱵᱚᱱᱫᱷᱮ ᱮᱠᱷᱚᱱᱳ ᱵᱟᱵᱚᱱ ᱳᱣᱟᱠᱤᱵᱚᱦᱟᱞ ᱵᱟᱹᱱᱩᱜ ᱵᱚᱱᱟ᱾ ᱡᱟᱛᱮ ᱚᱱᱟ ᱵᱚᱱ ᱦᱩᱭ ᱞᱮᱱ ᱠᱷᱟᱡ, ᱛᱮᱦᱮᱧ ᱡᱩᱫᱤ ᱟᱵᱚᱨᱮᱱ ᱡᱟᱦᱟᱸᱭ ᱚᱞᱚᱜ ᱜᱩᱨᱩ ᱠᱟᱱᱟᱭ, ᱩᱱᱤᱭᱟᱜ ᱡᱚᱱᱢᱚ ᱫᱤᱱ ᱵᱟ ᱜᱩᱨᱩ ᱢᱟᱦᱟ ᱟᱵᱚ ᱵᱟᱵᱚᱱ ᱯᱟᱞᱟᱣ ᱠᱷᱟᱡ, ᱮᱴᱟᱜ ᱦᱚᱲ ᱫᱚ ᱪᱮᱠᱟ ᱠᱚ ᱫᱤᱥᱟᱹ ᱫᱚᱦᱚ ᱵᱚᱱᱟ? ᱠᱤᱱᱛᱩ ᱠᱤᱪᱷᱩ ᱠᱤᱪᱷᱩ ᱵᱮᱯᱟᱨ ᱨᱮᱭᱟᱜ ᱛᱮᱦᱮᱧ ᱧᱮᱞ ᱞᱮᱫᱟ, ᱩᱱᱤᱭᱟᱜ ᱡᱚᱱᱢᱚ ᱫᱤᱱ ᱩᱭᱦᱟᱹᱨ ᱠᱟᱛᱮ ᱦᱚᱸ ᱢᱤᱫ ᱵᱟᱨ ᱠᱟᱛᱷᱟ ᱠᱚ ᱚᱞ ᱨᱟᱠᱟᱵ ᱟᱠᱟᱫᱟ᱾ ᱟᱨ ᱱᱚᱜᱼᱚᱭ ᱡᱮ ᱱᱚᱰᱮ ᱮᱱᱟᱱ ᱠᱷᱚᱱ ᱦᱩᱭᱩᱜ ᱠᱟᱱᱟ, ᱮᱱᱛᱮ ᱨᱮᱦᱚᱸ ᱚᱠᱚᱭᱴᱟᱜ ᱦᱚᱸ ᱵᱟᱠᱚ ᱧᱩᱢ ᱛᱟᱞᱟ ᱞᱮᱫᱟ ᱡᱮ ᱛᱤᱦᱤᱧ ᱫᱚ ᱜᱩᱨ ᱢᱟᱦᱟ ᱠᱟᱱᱟ ᱢᱮᱱᱛᱮ᱾ ᱦᱮᱸ, ᱱᱚᱣᱟ ᱫᱚ ᱡᱮᱢᱚᱱ ᱱᱚᱰᱮᱱ ᱠᱚ ᱡᱟᱦᱟᱸᱭ ᱠᱚᱠᱚ ᱯᱚᱨᱤᱪᱟᱞᱚᱱ ᱢᱚᱱᱰᱚᱞᱤ ᱨᱮ ᱢᱮᱱᱟᱜ ᱠᱚᱣᱟ, ᱩᱱᱠᱩᱣᱟᱜ ᱴᱷᱮᱡ ᱦᱚᱸ ᱥᱮ ᱠᱤᱪᱷᱩ ᱟᱠᱚ ᱦᱚᱸ ᱴᱷᱤᱠ ᱫᱤᱱ ᱫᱚ ᱵᱟᱠᱚ ᱵᱟᱲᱟᱭᱟ᱾ ᱵᱟᱝ ᱵᱟᱲᱟᱭ ᱠᱷᱟᱹᱛᱤᱨ ᱛᱮᱜᱮ ᱛᱮᱦᱮᱧ ᱱᱚᱣᱟ ᱫᱚ ᱵᱟᱠᱚ ᱯᱟᱞᱟᱣ ᱠᱟᱫᱟ᱾ ᱩᱱᱠᱩ ᱡᱩᱫᱤ ᱞᱟᱦᱟ ᱠᱷᱚᱡ ᱱᱚᱣᱟ ᱦᱚᱸ ᱫᱤᱥᱟᱹ ᱫᱚᱦᱚ ᱟᱠᱚ ᱠᱷᱟᱡ, ᱱᱤᱥᱪᱚᱭ ᱚᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱜᱚᱢᱠᱮᱭᱟᱜ ᱯᱷᱳᱴᱳ ᱫᱚᱦᱚ ᱠᱟᱛᱮ ᱩᱱᱤ ᱢᱟᱞᱟ ᱫᱤᱭᱮ ᱥᱚᱢᱢᱟᱱ ᱫᱚ ᱮᱢ ᱦᱩᱭ ᱠᱚᱜ ᱜᱮᱭᱟ᱾ ᱠᱤᱱᱛᱩ ᱟᱵᱚ ᱱᱚᱣᱟ ᱵᱟᱝ ᱵᱟᱲᱟᱭ ᱠᱷᱟᱹᱛᱤᱨ ᱛᱮᱜᱮ ᱱᱚᱣᱟ ᱠᱚᱫᱚ ᱵᱟᱝ ᱦᱩᱭᱩᱜ ᱠᱟᱱᱟ᱾ ᱟᱨ ᱟᱵᱚ ᱦᱚᱸ ᱟᱵᱚᱨᱮᱱ ᱥᱚᱢᱟᱡᱽ ᱠᱚᱨᱮᱱ ᱡᱟᱦᱟᱸᱭ ᱢᱚᱦᱟᱥᱚᱭ ᱠᱚᱠᱚ ᱞᱟᱦᱟᱭᱮᱫ ᱠᱟᱱᱟ, ᱩᱱᱠᱩ ᱦᱚᱸ ᱥᱚᱨᱠᱟᱨ ᱵᱟᱠᱚ ᱵᱷᱟᱵᱽᱱᱟ ᱦᱚᱪᱚᱭᱮᱫᱮᱭᱟ᱾ ᱱᱚᱣᱟ ᱵᱟᱝ ᱵᱷᱟᱵᱽᱱᱟ ᱦᱚᱪᱚ ᱠᱷᱟᱹᱛᱤᱨ ᱛᱮᱜᱮ ᱵᱟᱝ ᱦᱩᱭᱩᱜ ᱠᱟᱱᱟ᱾ ᱡᱮᱢᱚᱱ ᱛᱮᱦᱮᱧ ᱩᱱᱤᱭᱟᱜ ᱡᱚᱱᱢᱚ ᱫᱤᱱ ᱟᱞᱮ ᱯᱨᱟᱛᱷᱚᱢᱤᱠ ᱥᱤᱠᱠᱷᱚᱠ ᱤᱭᱟᱹ ᱨᱮᱫᱚ ᱥᱚᱨᱠᱟᱨ ᱪᱷᱩᱴᱤ ᱜᱷᱳᱥᱚᱱᱟ ᱟᱠᱟᱫᱟ ᱯᱨᱟᱭᱢᱟᱨᱤ ᱥᱮᱠᱥᱚᱱ ᱨᱮᱫᱚ, ᱠᱤᱱᱛᱩ ᱚᱱᱟ ᱫᱚᱞᱮ ᱵᱟᱨ ᱵᱟᱨ ᱪᱮᱭᱟᱨᱢᱮᱱ ᱥᱟᱦᱮᱵ ᱢᱮᱛᱟ ᱫᱮᱭᱟ, ᱪᱷᱩᱴᱤ ᱫᱚ ᱟᱞᱮ ᱫᱚ ᱵᱟᱞᱮ ᱪᱟᱹᱭᱟ, ᱩᱱᱤᱭᱟᱜ ᱡᱚᱱᱢᱚ ᱫᱤᱱ ᱡᱟᱛᱮ ᱥᱠᱩᱞ ᱠᱚᱨᱮ ᱯᱟᱞᱚᱱ ᱦᱩᱭᱩᱜ, ᱚᱱᱟ ᱯᱟᱞᱚᱱᱤᱭᱟᱹ ᱞᱮᱠᱷᱟᱡ ᱜᱮ ᱵᱷᱟᱜᱮ᱾ ᱪᱷᱩᱴᱤ ᱢᱟ ᱪᱷᱩᱴᱤ ᱛᱟᱦᱮᱱ ᱠᱷᱟᱡ ᱜᱮ ᱪᱮᱫ ᱨᱮᱭᱟᱜ ᱪᱷᱩᱴᱤ ᱠᱟᱱᱟ? ᱢᱤᱫᱴᱮᱡ ᱢᱟᱦᱟᱥᱚᱭ ᱠᱚ ᱧᱟᱢ ᱞᱮᱠᱷᱟᱡ ᱥᱠᱩᱞ ᱠᱚ ᱵᱟᱠᱚ ᱦᱤᱡᱩᱜᱼᱟ᱾ ᱠᱤᱱᱛᱩ ᱩᱱᱤᱭᱟᱜ ᱡᱚᱱᱢᱚ ᱫᱤᱱ ᱡᱩᱫᱤ ᱴᱷᱤᱠ ᱢᱚᱛᱚᱱ ᱯᱟᱞᱟᱣ ᱞᱮᱠᱷᱟᱡ, ᱛᱟᱦᱚᱞᱮ ᱟᱨᱚ ᱡᱟᱦᱟᱸᱭ ᱮᱴᱟᱜ ᱮᱴᱟᱜ ᱥᱚᱢᱯᱨᱚᱫᱟᱭ ᱨᱮᱱ ᱦᱚᱸ ᱢᱮᱱᱟᱜ ᱠᱚᱣᱟ, ᱩᱱᱠᱩ ᱦᱚᱸᱠᱚ ᱵᱟᱲᱟᱭᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾